ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱨᱡᱟᱹᱣᱤ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱨᱡᱟᱹᱣᱤ ᱥᱤᱨᱢᱟ ᱵᱟᱵᱟ᱾ ᱫᱟᱭᱟ ᱫᱩᱞᱟᱹᱲᱤ ᱤᱥᱚᱨ ᱵᱟᱵᱟ, ᱫᱟᱲᱮ ᱥᱤᱨᱡᱟᱹᱣᱤ ᱥᱤᱨᱢᱟ ᱵᱟᱵᱟ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱫᱟᱭᱟᱜ ᱢᱮ ᱤᱧ ᱨᱮ ᱵᱟᱹᱲᱛᱤ ᱜᱮ, ᱢᱟᱭᱟᱜ ᱢᱮ ᱤᱧᱟᱜ ᱫᱤᱥᱚᱢ ᱨᱮ, ᱟᱸᱡᱚᱢ ᱛᱤᱧ ᱢᱮ ᱯᱨᱚᱵᱷᱩᱧ ᱱᱮᱦᱚᱨᱟᱢ ᱠᱟᱱ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱢᱟᱨᱥᱟᱞᱚᱜ ᱢᱮ ᱤᱧᱟᱜ ᱫᱤᱥᱚᱢ ᱨᱮ, ᱢᱟᱨᱥᱟᱞᱚᱜ ᱢᱮ ᱡᱤᱥᱩ ᱚᱱᱛᱚᱨ ᱛᱤᱧ ᱨᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱷᱟ ᱨᱩᱣᱟᱹᱲ ᱞᱮᱢ ᱢᱟᱭᱟᱢ ᱛᱟᱢ ᱛᱮ᱾ ᱥᱟᱹᱫᱷᱤᱱ ᱞᱮᱢ ᱥᱟᱱᱟᱢ ᱛᱚᱱᱚᱞ ᱠᱷᱚᱱ, ᱥᱟᱯᱷᱟ ᱥᱚᱱᱚᱛ ᱞᱮᱢ ᱠᱟᱹᱭ ᱠᱷᱚᱱ, ᱨᱩᱯᱟ ᱨᱩᱣᱟᱹᱲ ᱞᱮᱢ ᱢᱟᱭᱟᱢ ᱛᱟᱢ ᱛᱮ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱵᱟᱧᱪᱟᱣ ᱨᱮᱭᱟᱜ ᱡᱤᱥᱩ ᱟᱢᱟᱜ ᱠᱟᱛᱷᱟ, ᱠᱚᱭᱚᱜ ᱦᱚᱨᱮ ᱢᱤᱱᱟᱹᱧ ᱥᱤᱧ ᱠᱮ ᱧᱤᱫᱟᱹ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ ᱫᱟᱭᱟ ᱫᱩᱞᱟᱹᱲ ᱨᱮᱭᱟᱜ ᱰᱩᱵᱟᱹ ᱫᱟᱜ, ᱥᱚᱱᱚᱛ ᱟᱛᱢᱟ ᱨᱮᱭᱟᱜ ᱥᱟᱹᱨᱫᱤ ᱥᱮᱸᱜᱮᱞ, ᱠᱩᱞ ᱢᱮ ᱫᱩᱞᱟᱹᱲ ᱯᱨᱚᱵᱷᱩ ᱫᱤᱥᱚᱢ ᱛᱤᱧ ᱨᱮ᱾ Good evening, Pastor Sushil Marandi ᱥᱮᱡ ᱠᱷᱚᱡ ᱟᱯᱮ ᱡᱚᱛᱚ ᱠᱚ ᱡᱚᱦᱟᱨ᱾ ᱟᱨ ᱱᱚᱣᱟ ᱯᱨᱳᱜᱨᱟᱢ ᱨᱮ ᱠᱷᱟᱥ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ, ᱡᱟᱦᱟᱸᱭ ᱨᱮᱜᱩᱞᱟᱨ ᱯᱮ ᱮᱴᱮᱱᱮᱫ ᱛᱟᱵᱚᱱ ᱡᱚᱛᱚ ᱜᱮ, ᱟᱨ ᱠᱷᱟᱥ ᱠᱟᱭᱛᱮ ᱛᱮᱦᱮᱧ ᱵᱷᱩᱯᱟᱛᱤ ᱵᱤ ᱢᱩᱨᱢᱩ, ᱟᱢ ᱯᱟᱥᱮᱡ ᱯᱟᱹᱦᱤᱞ ᱫᱚᱢᱮᱢ ᱡᱚᱭᱮᱱ ᱮᱫᱟ ᱟᱨ ᱱᱚᱰᱮ ᱠᱚᱢᱮᱱᱴ ᱨᱮᱢ ᱮᱢ ᱟᱠᱟᱫᱟ, ᱟᱫᱚ ᱟᱢ ᱦᱚᱸᱞᱮ ᱟᱛᱟᱝ ᱫᱟᱨᱟᱢᱮᱫ ᱢᱮ ᱠᱟᱱᱟ᱾ ᱟᱨ ᱟᱹᱰᱤ ᱟᱭᱢᱟ ᱥᱟᱨᱦᱟᱣ ᱛᱮᱦᱮᱧ ᱯᱮ ᱡᱚᱲᱟᱣ ᱟᱠᱟᱱ ᱛᱟᱵᱚᱱ ᱱᱚᱣᱟ ᱞᱟᱹᱜᱤᱫ ᱛᱮ᱾ ᱦᱳᱯ ᱯᱷᱚᱨ ᱥᱟᱱᱛᱟᱞ ᱪᱮᱱᱮᱞ ᱫᱚ ᱥᱟᱱᱛᱟᱞ ᱡᱟᱹᱛ ᱠᱚ ᱞᱟᱹᱜᱤᱫ ᱢᱤᱫᱴᱮᱡ ᱟᱥ ᱟᱨ ᱵᱷᱚᱨᱥᱟᱭ ᱠᱷᱚᱡᱚᱜ ᱠᱟᱱᱟ᱾ ᱟᱨ ᱟᱥ ᱟᱨ ᱵᱷᱚᱨᱥᱟ, ᱥᱟᱹᱨᱤ ᱟᱥ ᱟᱨ ᱵᱷᱚᱨᱥᱟ ᱫᱚ ᱮᱠᱮᱱ ᱤᱥᱥᱚᱨ ᱵᱟᱵᱟ ᱜᱮ ᱮᱢ ᱫᱟᱲᱮᱭᱟᱜᱼᱟ᱾ ᱟᱫᱚ ᱚᱱᱟ ᱤᱭᱟᱹᱛᱮ ᱱᱚᱣᱟ ᱪᱮᱱᱮᱞ ᱠᱷᱚᱱ ᱫᱚ ᱟᱵᱚ ᱢᱤᱫᱴᱮᱱ ᱜᱮ ᱠᱩᱠᱢᱩ ᱢᱮᱱᱟᱜ ᱛᱟᱵᱚᱱᱟ, ᱢᱤᱫᱴᱮᱱ ᱜᱮ ᱟᱸᱥ ᱟᱨ ᱵᱷᱚᱨᱥᱟ ᱢᱮᱱᱟᱜ ᱛᱟᱵᱚᱱᱟ᱾ ᱡᱮᱢᱚᱱ ᱟᱵᱚ ᱥᱟᱱᱛᱟᱞ ᱡᱟᱹᱛ ᱠᱚ, ᱡᱟᱦᱟᱸᱭ ᱫᱚ ᱡᱤᱣᱮᱫ ᱤᱥᱥᱚᱨ ᱵᱚᱱ ᱵᱟᱰᱟᱭ ᱟᱠᱟᱫᱮ, ᱟᱵᱚ ᱡᱩᱫᱟᱹ ᱡᱩᱫᱟᱹ ᱢᱟᱫᱽᱫᱷᱚᱢ ᱛᱮ, ᱡᱩᱫᱟᱹ ᱡᱩᱫᱟᱹ ᱢᱤᱰᱤᱭᱟᱢ ᱛᱮ, ᱡᱮᱢᱚᱱ ᱟᱵᱚᱨᱮᱱ ᱥᱟᱱᱛᱟᱞ ᱡᱟᱹᱛ ᱠᱚ ᱴᱷᱮᱡ ᱱᱚᱣᱟ ᱵᱟᱧᱪᱟᱜ ᱨᱮᱱᱟᱝ ᱠᱷᱚᱵᱚᱨ ᱵᱚᱱ ᱤᱫᱤ ᱫᱟᱲᱮᱭᱟᱜ᱾ ᱟᱨ ᱦᱳᱯ ᱯᱷᱚᱨ ᱥᱟᱱᱛᱟᱞ ᱪᱮᱱᱮᱞ ᱫᱚ ᱱᱚᱣᱟ ᱤᱭᱟᱹ ᱛᱮᱜᱮ ᱵᱮᱱᱟᱣ ᱠᱟᱱᱟ, ᱡᱮᱢᱚᱱ ᱟᱵᱚ ᱡᱩᱫᱟᱹ ᱡᱩᱫᱟᱹ ᱡᱟᱭᱜᱟ ᱨᱮ ᱢᱮᱱᱟᱜ ᱵᱚᱱ, ᱡᱩᱫᱟᱹ ᱡᱩᱫᱟᱹ ᱫᱤᱥᱚᱢ ᱨᱮ ᱢᱮᱱᱟᱜ ᱵᱚᱱ, ᱟᱵᱚ ᱡᱚᱛᱚ ᱠᱚ ᱡᱮᱢᱚᱱ ᱱᱚᱣᱟ ᱯᱞᱮᱴᱯᱷᱚᱨᱢ ᱦᱚᱛᱮ ᱛᱮ ᱟᱵᱚᱨᱮᱱ ᱥᱟᱱᱛᱟᱞ ᱡᱟᱹᱛ ᱠᱚ ᱫᱷᱟᱹᱵᱤᱡ ᱤᱥᱥᱚᱨᱟᱜ ᱚᱱᱟ ᱫᱩᱞᱟᱹᱲ ᱵᱚᱱ ᱥᱮᱴᱮᱨ ᱫᱟᱲᱮᱭᱟᱜ᱾ ᱟᱫᱚ ᱛᱮᱦᱮᱧ ᱥᱚᱥᱛᱚᱨ ᱨᱮᱱᱟᱝ ᱠᱟᱛᱷᱟ ᱥᱮᱫ ᱵᱚᱱ ᱪᱟᱞᱟᱜᱼᱟ᱾ ᱛᱮᱦᱮᱧᱟᱜ ᱥᱚᱥᱛᱚᱨ ᱨᱮᱱᱟᱝ ᱠᱟᱛᱷᱟ ᱫᱚᱧ ᱵᱟᱪᱷᱟᱣ ᱠᱟᱫᱟ ᱨᱟᱡᱽ ᱨᱮᱭᱟᱜ ᱵᱷᱟᱜᱮ ᱥᱚᱢᱵᱟᱫ᱾ ᱪᱟᱞᱟᱣᱮᱱ ᱫᱤᱱ ᱠᱚᱨᱮ ᱥᱮᱨᱢᱟ ᱨᱟᱡᱽ ᱨᱮᱱᱟᱝ ᱟᱹᱰᱤ ᱩᱛᱟᱹᱨ ᱡᱤᱱᱤᱥ ᱵᱚᱱ ᱜᱟᱞᱢᱟᱨᱟᱣ ᱠᱮᱫᱟ᱾ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮ ᱱᱚᱣᱟ ᱞᱟᱹᱜᱤᱫ ᱜᱮ ᱦᱮᱡ ᱞᱮᱱᱟ ᱡᱮ ᱩᱱᱤ ᱫᱚ ᱥᱮᱨᱢᱟ ᱨᱮᱱᱟᱝ ᱨᱟᱡᱽ ᱮ ᱩᱫᱩᱜ ᱫᱟᱲᱮᱭᱟᱵᱚᱱ, ᱥᱮ ᱥᱮᱨᱢᱟ ᱨᱮᱱᱟᱝ ᱨᱟᱡᱽ ᱨᱮ ᱟᱵᱚᱭ ᱤᱫᱤ ᱫᱟᱲᱮᱭᱟᱵᱚᱱ᱾ ᱟᱫᱚ ᱥᱮᱨᱢᱟ ᱨᱟᱡᱽ ᱨᱮᱱᱟᱝ ᱢᱤᱫ ᱵᱟᱨ ᱡᱤᱱᱤᱥ ᱟᱨᱦᱚᱸ ᱱᱚᱰᱮ ᱵᱚᱱ ᱜᱟᱞᱢᱟᱨᱟᱜᱼᱟ᱾ ᱱᱚᱣᱟ ᱫᱚ ᱵᱟᱝ ᱠᱟᱱᱟ ᱡᱮ ᱥᱮᱨᱢᱟ ᱨᱟᱡᱽ ᱫᱚ ᱛᱤᱨᱮ ᱥᱮᱨᱢᱟ ᱨᱮᱵᱚᱱ ᱥᱮᱴᱮᱨᱚᱜᱼᱟ, ᱛᱚᱵᱮ ᱟᱹᱱᱤᱡ ᱜᱮ ᱟᱵᱚ ᱫᱚ ᱥᱮᱨᱢᱟ ᱨᱟᱡᱽ ᱨᱮᱵᱚᱱ ᱵᱚᱞᱚᱜ ᱠᱟᱱ᱾ ᱥᱮᱨᱢᱟ ᱨᱟᱡᱽ ᱫᱚ ᱱᱚᱣᱟ ᱫᱷᱟᱹᱨᱛᱤ ᱠᱷᱚᱱ ᱜᱮ ᱮᱦᱚᱵᱚᱜᱼᱟ᱾ ᱛᱤᱨᱮ ᱟᱵᱚ ᱯᱨᱚᱵᱷᱩ ᱡᱤᱥᱩ ᱢᱟᱹᱥᱤ ᱵᱚᱱ ᱟᱸᱜᱚᱪ ᱮᱫᱮ ᱠᱟᱱᱟ, ᱯᱨᱚᱵᱷᱩ ᱡᱤᱥᱩ ᱢᱟᱹᱥᱤ ᱟᱵᱚᱣᱟᱜ ᱡᱤᱵᱚᱱ ᱵᱚᱱ ᱡᱤᱢᱟᱹᱣᱟᱭ ᱠᱟᱱᱟ, ᱟᱵᱚᱣᱟᱜ ᱠᱟᱹᱭ ᱠᱚ ᱟᱹᱠᱟᱹᱜ ᱠᱟᱱᱟ, ᱤᱥᱥᱚᱨ ᱨᱮᱱ ᱜᱤᱫᱽᱨᱟᱹ ᱵᱚᱱ ᱦᱩᱭᱩᱜ ᱠᱟᱱᱟ ᱟᱨ ᱩᱱᱤᱭᱟᱜ ᱨᱟᱡᱽ ᱨᱮᱵᱚᱱ ᱵᱚᱞᱚᱜ ᱠᱟᱱᱟ, ᱩᱱᱤᱭᱟᱜ ᱜᱷᱟᱨᱚᱸᱡᱽ ᱨᱮᱱ ᱟᱵᱚ ᱥᱚᱫᱚᱥᱥᱚ ᱵᱚᱱ ᱵᱮᱱᱟᱜ ᱠᱟᱱᱟ᱾ ᱟᱨ ᱪᱮᱫ ᱞᱮᱠᱟ ᱟᱵᱚ ᱠᱚᱭ ᱡᱚᱝ ᱨᱮ ᱯᱨᱚᱵᱷᱩᱭ ᱪᱮᱫ ᱟᱠᱟᱣᱟᱫ ᱵᱚᱱᱟ, ᱯᱨᱚᱵᱷᱩ ᱨᱮᱭᱟᱜ ᱠᱚᱭ ᱡᱚᱝ ᱨᱮ, "ᱮ ᱟᱞᱮ ᱨᱮᱱ ᱥᱮᱨᱢᱟ ᱨᱮ ᱢᱮᱱᱟᱢ ᱵᱟᱵᱟ, ᱟᱢᱟᱜ ᱧᱩᱛᱩᱢ ᱥᱚᱱᱚᱛᱟᱜ ᱢᱟ, ᱟᱢᱟᱜ ᱨᱟᱡᱽ ᱦᱤᱡᱩᱜ ᱢᱟ᱾" ᱯᱨᱚᱵᱷᱩᱣᱟᱜ ᱢᱤᱫᱴᱮᱡ ᱱᱚᱣᱟ ᱥᱟᱱᱟ ᱢᱮᱱᱟᱜᱼᱟ, ᱡᱮᱢᱚᱱ ᱟᱵᱚᱣᱟᱜ ᱫᱤᱥᱚᱢ ᱨᱮ, ᱟᱵᱚᱨᱮᱱ ᱢᱟᱱᱣᱟ ᱠᱚ ᱛᱟᱞᱟᱨᱮ ᱤᱥᱥᱚᱨᱟᱜ ᱨᱟᱡᱽ ᱦᱤᱡᱩᱜ᱾ ᱛᱚᱵᱮ ᱤᱥᱥᱚᱨᱟᱜ ᱨᱟᱡᱽ ᱫᱚ ᱪᱮᱫ ᱞᱮᱠᱟᱛᱮ ᱦᱤᱡᱩᱜᱼᱟ? ᱟᱨ ᱤᱥᱥᱚᱨᱟᱜ ᱨᱟᱡᱽ ᱡᱩᱫᱤ ᱦᱮᱡ ᱞᱮᱱᱠᱷᱟᱡ, ᱪᱮᱫ ᱠᱚ ᱡᱤᱱᱤᱥ ᱵᱚᱱ ᱧᱮᱞ ᱧᱟᱢ ᱫᱟᱲᱮᱭᱟᱜᱼᱟ? ᱡᱩᱫᱟᱹ ᱡᱩᱫᱟᱹ ᱨᱟᱡᱽᱱᱤᱛᱤ ᱫᱚᱞ ᱠᱚ ᱡᱩᱫᱟᱹ ᱡᱩᱫᱟᱹ ᱥᱚᱢᱚᱭ ᱨᱮ ᱟᱵᱚᱣᱟᱜ ᱫᱤᱥᱚᱢ ᱨᱮ, ᱟᱵᱚᱣᱟᱜ ᱨᱟᱡᱽ ᱠᱚᱨᱮ ᱠᱚ ᱨᱟᱡᱽ ᱟᱠᱟᱫᱟ᱾ ᱟᱨ ᱡᱩᱫᱟᱹ ᱡᱩᱫᱟᱹ ᱨᱟᱡᱽ ᱠᱚᱣᱟᱜ ᱡᱩᱫᱟᱹ ᱡᱩᱫᱟᱹ ᱩᱱᱠᱩᱣᱟᱜ ᱠᱟᱹᱢᱤ ᱵᱚᱱ ᱧᱮᱞ ᱟᱠᱟᱫᱟ, ᱩᱱᱠᱩᱣᱟᱜ ᱛᱟᱹᱨᱤᱠᱟ ᱵᱚᱱ ᱧᱮᱞ ᱟᱠᱟᱫᱟ, ᱟᱨ ᱟᱭᱢᱟ ᱨᱚᱠᱚᱢ ᱡᱤᱱᱤᱥ ᱵᱚᱱ ᱧᱮᱞ ᱟᱠᱟᱫᱟ᱾ ᱫᱷᱟᱹᱨᱛᱤ ᱨᱮᱭᱟᱜ ᱨᱟᱡᱽ ᱠᱚᱨᱮᱱᱟᱜ ᱢᱟ ᱟᱹᱰᱤ ᱩᱛᱟᱹᱨ ᱵᱚᱱ ᱵᱟᱰᱟᱭ ᱜᱮ, ᱢᱮᱱᱠᱷᱟᱱ ᱥᱮᱨᱢᱟ ᱨᱮᱱᱟᱝ ᱨᱟᱡᱽ, ᱯᱨᱚᱵᱷᱩ ᱡᱤᱥᱩ ᱢᱟᱹᱥᱤ ᱚᱠᱟ ᱥᱮᱨᱢᱟ ᱨᱮᱱᱟᱝ ᱨᱟᱡᱽ ᱟᱵᱚ ᱛᱟᱞᱟᱨᱮ ᱥᱚᱫᱚᱨ ᱠᱮᱫ, ᱚᱱᱟ ᱨᱟᱡᱽ ᱫᱚ ᱪᱮᱫ ᱞᱮᱠᱟ ᱧᱮᱞᱚᱜᱼᱟ? ᱟᱨ ᱚᱱᱟ ᱥᱮᱨᱢᱟ ᱨᱮᱱᱟᱝ ᱨᱟᱡᱽ ᱱᱚᱣᱟ ᱫᱷᱟᱹᱨᱛᱤ ᱨᱮ ᱚᱱᱟ ᱨᱮᱱᱟᱝ ᱡᱟᱦᱟᱱ ᱨᱳᱞ ᱢᱮᱱᱟᱜᱼᱟ, ᱯᱟᱨᱴ ᱢᱮᱱᱟᱜᱼᱟ ᱥᱮ ᱵᱟᱹᱱᱩᱜᱼᱟ? ᱟᱫᱚ ᱱᱚᱣᱟ ᱠᱚᱜᱮ ᱢᱤᱫ ᱵᱟᱨ ᱠᱟᱛᱷᱟ ᱛᱮᱦᱮᱧ ᱵᱚᱱ ᱜᱟᱞᱢᱟᱨᱟᱜᱼᱟ᱾ ᱟᱨ ᱚᱱᱟ ᱜᱟᱞᱢᱟᱨᱟᱣ ᱨᱮ ᱪᱟᱞᱟᱜ ᱞᱟᱦᱟᱨᱮ ᱥᱮ ᱥᱚᱥᱛᱚᱨ ᱨᱮᱱᱟᱝ ᱠᱟᱛᱷᱟ ᱠᱷᱚᱱ ᱧᱮᱞ ᱞᱟᱦᱟᱨᱮ ᱫᱮᱞᱟ ᱵᱚᱱ ᱤᱥᱥᱚᱨᱟᱜ ᱛᱤ ᱨᱮᱵᱚᱱ ᱡᱤᱢᱟᱹᱜᱼᱟ᱾ ᱮᱱᱛᱮ ᱤᱥᱥᱚᱨ ᱵᱟᱵᱟ ᱛᱤᱱ ᱫᱷᱟᱹᱵᱤᱡ ᱵᱟᱭ ᱜᱚᱲᱚ ᱟᱵᱚᱱ, ᱩᱱ ᱫᱷᱟᱹᱵᱤᱡ ᱩᱱᱤᱭᱟᱜ ᱚᱱᱟ ᱥᱚᱱᱚᱛ ᱥᱚᱥᱛᱚᱨ ᱨᱮᱱᱟᱝ ᱠᱟᱛᱷᱟ ᱠᱚᱫᱚ ᱵᱟᱵᱚᱱ ᱵᱟᱰᱟᱭ ᱫᱟᱲᱮᱭᱟᱜᱼᱟ ᱥᱮ ᱵᱟᱵᱚᱱ ᱵᱩᱡᱽ ᱫᱟᱲᱮᱭᱟᱜᱼᱟ᱾ ᱟᱨ ᱟᱭᱢᱟ ᱫᱚᱢ ᱫᱚ ᱱᱚᱣᱟ ᱡᱤᱱᱤᱥ ᱟᱸᱡᱚᱢ ᱠᱟᱛᱮ ᱦᱚᱸ ᱮᱠᱫᱚᱢ ᱢᱤᱫ ᱞᱩᱛᱩᱨ ᱥᱮᱡ ᱠᱷᱚᱡ ᱵᱚᱞᱚ ᱠᱟᱛᱮ ᱫᱚᱥᱟᱨ ᱞᱩᱛᱩᱨ ᱛᱮ ᱩᱰᱩᱠ ᱪᱟᱞᱟᱣᱮᱱ ᱞᱮᱠᱟ᱾ ᱢᱮᱱᱠᱷᱟᱡ ᱛᱤᱨᱮ ᱥᱚᱱᱚᱛ ᱡᱤᱣ ᱟᱵᱚᱣᱟᱜ ᱢᱚᱱᱮ ᱚᱱᱛᱚᱨ ᱨᱮᱭ ᱠᱟᱹᱢᱤᱭᱟ, ᱤᱥᱥᱚᱨᱟᱜ ᱠᱟᱛᱷᱟ ᱛᱤᱨᱮ ᱟᱵᱚᱣᱟᱜ ᱢᱚᱱᱮ ᱚᱱᱛᱚᱨ ᱨᱮ ᱵᱷᱤᱡᱟᱹᱜᱼᱟ, ᱟᱵᱚ ᱫᱚ ᱵᱷᱤᱛᱨᱤ ᱠᱷᱚᱱ ᱤᱥᱥᱚᱨ ᱵᱟᱵᱟ ᱢᱤᱫᱴᱮᱡ ᱱᱟᱣᱟ ᱢᱟᱱᱣᱟᱭ ᱵᱮᱱᱟᱣ ᱤᱫᱤ ᱵᱚᱱᱟ᱾ ᱮᱱᱛᱮ ᱥᱚᱥᱛᱚᱨ ᱨᱮ ᱢᱮᱱᱮᱫᱟ, ᱚᱱᱟᱛᱮ ᱡᱟᱦᱟᱸᱭ ᱢᱟᱹᱥᱤ ᱡᱤᱥᱩ ᱨᱮ ᱢᱮᱱᱟᱭ, ᱩᱱᱤ ᱫᱚ ᱢᱤᱫᱴᱮᱡ ᱱᱟᱣᱟ ᱥᱤᱨᱡᱚᱱ ᱠᱟᱱᱟᱭ᱾ ᱟᱨ ᱫᱤᱱ ᱯᱨᱚᱛᱤᱫᱤᱱ ᱟᱵᱚ ᱫᱚ ᱱᱟᱣᱟ ᱤᱫᱤ ᱵᱚᱱᱟᱭ᱾ ᱟᱨ ᱚᱱᱟ ᱤᱭᱟᱹ ᱛᱮᱜᱮ ᱤᱥᱥᱚᱨ ᱵᱟᱵᱟ ᱥᱚᱱᱚᱛ ᱡᱤᱣᱮ ᱮᱢ ᱟᱠᱟᱫ ᱵᱚᱱᱟ᱾ ᱤᱥᱥᱚᱨ ᱵᱟᱵᱟ ᱨᱮᱱ ᱥᱚᱱᱚᱛ ᱡᱤᱣ ᱟᱵᱚ ᱠᱚ ᱛᱟᱞᱟᱨᱮ ᱮᱢ ᱟᱠᱟᱫ ᱵᱚᱱᱟ, ᱡᱮᱢᱚᱱ ᱩᱱᱤ ᱟᱵᱚᱣᱟᱜ ᱡᱤᱵᱚᱱ ᱚᱱᱟ ᱥᱮᱨᱢᱟ ᱨᱟᱡᱽ ᱞᱟᱹᱜᱤᱫ ᱮ ᱛᱮᱭᱟᱨ ᱵᱚᱱ᱾ ᱟᱨ ᱩᱱᱤᱭᱟᱜ ᱫᱟᱲᱮ ᱛᱮ ᱡᱮᱢᱚᱱ ᱱᱚᱣᱟ ᱫᱷᱟᱹᱨᱛᱤ ᱨᱮᱜᱮ ᱟᱹᱰᱤ ᱩᱛᱟᱹᱨ ᱥᱮᱨᱢᱟ ᱨᱟᱡᱽ ᱠᱚᱨᱮᱱᱟᱜ ᱡᱤᱱᱤᱥ ᱠᱚ ᱡᱮᱢᱚᱱ ᱵᱚᱱ ᱧᱮᱞ ᱦᱚᱪᱚ ᱫᱟᱲᱮᱭᱟᱜ᱾ ᱟᱫᱚ ᱫᱮᱞᱟ ᱵᱚᱱ ᱡᱤᱢᱟᱹᱜᱼᱟ ᱤᱥᱥᱚᱨᱟᱜ ᱛᱤᱨᱮ, ᱫᱮᱞᱟ ᱵᱚᱱ ᱠᱚᱭᱮᱭᱟ, ᱮ ᱯᱨᱚᱵᱷᱩ, ᱜᱚᱲᱚ ᱟᱞᱮ ᱢᱮ, ᱵᱷᱚᱨ ᱟᱞᱮ ᱢᱮ, ᱵᱩᱡᱽ ᱮᱢᱟᱞᱮᱢ, ᱟᱹᱠᱤᱞ ᱮᱢᱟᱞᱮᱢ᱾ ᱟᱨ ᱯᱨᱚᱵᱷᱩ, ᱟᱢᱟᱜ ᱰᱟᱦᱟᱨ ᱨᱮ ᱛᱟᱲᱟᱢ ᱞᱟᱹᱜᱤᱫ ᱟᱢ ᱜᱮ ᱜᱚᱲᱚ ᱟᱞᱮ ᱢᱮ᱾ ᱟᱨ ᱯᱨᱚᱵᱷᱩ, ᱟᱢᱟᱜ ᱨᱟᱡᱽ ᱨᱮᱱᱟᱝ ᱠᱟᱛᱷᱟ ᱚᱠᱟᱢ ᱢᱮᱱ ᱟᱠᱟᱫ ᱟᱢᱟᱜ ᱥᱚᱥᱛᱚᱨ ᱨᱮ, ᱚᱱᱟ ᱨᱟᱡᱽ ᱨᱮᱱᱟᱝ ᱠᱟᱛᱷᱟ ᱟᱞᱮᱨᱮᱱ ᱥᱟᱱᱛᱟᱞ ᱡᱟᱹᱛ ᱠᱚ ᱫᱷᱟᱹᱵᱤᱡ ᱞᱮ ᱥᱮᱴᱮᱨ ᱫᱟᱲᱮᱭᱟᱜ᱾ ᱟᱨ ᱟᱞᱮᱨᱮᱱ ᱥᱟᱱᱛᱟᱞ ᱡᱟᱹᱛ ᱠᱚ ᱛᱟᱞᱟᱨᱮ ᱡᱮᱢᱚᱱ ᱟᱢᱟᱜ ᱨᱟᱡᱽ ᱯᱟᱥᱱᱟᱜ, ᱟᱢᱟᱜ ᱨᱟᱡᱽ ᱦᱤᱡᱩᱜ ᱢᱟ ᱵᱟᱲᱮ᱾ ᱮ ᱥᱮᱨᱢᱟ ᱵᱟᱵᱟ, ᱥᱟᱨᱦᱟᱣᱮᱫ ᱢᱮ ᱠᱟᱱᱟᱞᱮ ᱯᱨᱚᱵᱷᱩ ᱟᱢᱟᱜ ᱫᱩᱞᱟᱹᱲ ᱞᱟᱹᱜᱤᱫ ᱛᱮ᱾ ᱥᱟᱨᱦᱟᱣᱮᱫ ᱢᱮ ᱠᱟᱱᱟᱞᱮ ᱯᱨᱚᱵᱷᱩ, ᱮᱱᱛᱮ ᱟᱢ ᱫᱚ ᱟᱞᱮ ᱵᱟᱧᱪᱟᱣ ᱨᱮᱱᱟᱜ ᱢᱤᱫᱴᱮᱡ ᱯᱚᱱᱛᱷᱟᱢ ᱵᱮᱱᱟᱣ ᱠᱮᱫᱟ᱾ ᱠᱟᱹᱭ ᱠᱚ ᱠᱟᱨᱚᱱ ᱛᱮ ᱢᱟᱱᱣᱟ ᱠᱚ ᱟᱢ ᱠᱷᱚᱱ ᱞᱮ ᱯᱷᱟᱨᱟᱠ ᱟᱠᱟᱱ ᱛᱟᱦᱮᱸ ᱨᱮᱦᱚᱸ, ᱯᱨᱚᱵᱷᱩ, ᱟᱢ ᱫᱚ ᱟᱞᱮ ᱨᱮᱢ ᱫᱟᱭᱟᱭᱮᱱᱟ᱾ ᱟᱨ ᱚᱱᱟ ᱫᱟᱭᱟ ᱯᱨᱚᱵᱷᱩ ᱡᱤᱥᱩ ᱢᱟᱹᱥᱤ ᱨᱩᱯ ᱨᱮᱢ ᱥᱚᱫᱚᱨ ᱠᱮᱫᱟ᱾ ᱚᱱᱟ ᱥᱚᱢᱚᱭ, ᱥᱟᱹᱦᱤ ᱥᱚᱢᱚᱭ ᱨᱮ ᱛᱤᱨᱮ ᱦᱮᱡ ᱮᱱᱟ, ᱟᱢ ᱨᱮᱱ ᱦᱚᱯᱚᱱ, ᱟᱞᱮ ᱨᱮᱱ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮᱢ ᱠᱳᱞ ᱠᱮᱫᱮᱭᱟ, ᱡᱮᱢᱚᱱ ᱟᱞᱮᱭᱟᱜ ᱠᱟᱹᱭ ᱠᱚ ᱞᱟᱹᱜᱤᱫ ᱩᱱᱤ ᱫᱚᱭ ᱫᱟᱬᱮ᱾ ᱟᱨ ᱱᱚᱝᱠᱟ ᱞᱮᱠᱟᱛᱮ ᱟᱞᱮ ᱢᱤᱢᱤᱫ ᱠᱚ ᱟᱢᱨᱮ ᱜᱤᱫᱽᱨᱟᱹᱭ ᱵᱮᱱᱟᱣ ᱞᱮ ᱟᱨ ᱥᱮᱨᱢᱟ ᱨᱟᱡᱽ ᱨᱮ ᱟᱞᱮ ᱤᱫᱤ ᱞᱮ᱾ ᱯᱨᱚᱵᱷᱩ, ᱚᱱᱟ ᱞᱟᱹᱜᱤᱫ ᱛᱮ ᱟᱹᱰᱤ ᱟᱸᱴ ᱞᱮ ᱥᱟᱨᱦᱟᱣᱮᱫ ᱢᱮ ᱠᱟᱱᱟ᱾ ᱮᱠᱮᱱ ᱤᱱᱟᱹ ᱢᱚᱛᱚ ᱫᱚ ᱵᱟᱝ, ᱟᱢ ᱨᱮᱱ ᱥᱚᱱᱚᱛ ᱡᱤᱣᱮᱢ ᱠᱳᱞ ᱟᱠᱟᱫᱮᱭᱟ, ᱡᱮᱢᱚᱱ ᱟᱞᱮ ᱛᱟᱞᱟᱨᱮ ᱥᱚᱱᱚᱛ ᱡᱤᱣ ᱫᱚᱭ ᱛᱟᱦᱮᱱ, ᱟᱞᱮ ᱛᱟᱞᱟᱨᱮ ᱥᱚᱱᱚᱛ ᱡᱤᱣ ᱫᱚ ᱡᱮᱢᱚᱱ ᱟᱞᱮ ᱫᱟᱲᱮᱭ ᱮᱢᱟ ᱞᱮ, ᱟᱞᱮ ᱛᱟᱞᱟᱨᱮ ᱡᱮᱢᱚᱱ ᱥᱚᱱᱚᱛ ᱡᱤᱣ ᱫᱚ ᱟᱢᱟᱜ ᱠᱟᱹᱢᱤ ᱠᱚᱭ ᱠᱟᱹᱢᱤ ᱞᱟᱹᱜᱤᱫ ᱮ ᱩᱥᱠᱩᱨ ᱞᱮ᱾ ᱮ ᱥᱚᱱᱚᱛ ᱡᱤᱣ, ᱟᱢ ᱴᱷᱮᱱ ᱞᱮ ᱦᱤᱡᱩᱜ ᱠᱟᱱᱟ, ᱟᱢᱟᱜ ᱛᱤ ᱨᱮᱞᱮ ᱡᱤᱢᱟᱹᱜ ᱠᱟᱱᱟ᱾ ᱪᱮᱫ ᱞᱮᱠᱟ ᱟᱢ ᱫᱚ ᱯᱟᱹᱦᱤᱞ ᱩᱱᱠᱩ ᱪᱮᱞᱟ ᱠᱚᱣᱟᱜ ᱡᱤᱵᱚᱱ ᱨᱮᱢ ᱠᱟᱹᱢᱤ ᱠᱮᱫᱟ, ᱩᱱᱠᱩᱢ ᱫᱟᱲᱮᱢ ᱮᱢᱟᱫ ᱠᱚᱣᱟ, ᱟᱢᱨᱮᱱ ᱜᱚᱦᱟ ᱠᱚ ᱦᱩᱭᱱᱟ᱾ ᱯᱨᱚᱵᱷᱩ, ᱚᱱᱠᱟ ᱜᱮ ᱱᱚᱣᱟ ᱥᱚᱢᱚᱭ ᱨᱮ, ᱱᱤᱭᱟᱹ ᱡᱟᱢᱟᱱᱟ ᱨᱮ, ᱯᱨᱚᱵᱷᱩ, ᱟᱞᱮ ᱢᱤᱢᱤᱫ ᱠᱚ ᱟᱢᱟᱜ ᱫᱟᱲᱮ ᱛᱮᱢ ᱯᱮᱨᱮᱡ ᱞᱮᱭᱟ᱾ ᱮ ᱥᱚᱱᱚᱛ ᱡᱤᱣ, ᱟᱢ ᱞᱮ ᱱᱮᱣᱛᱟᱭᱮᱫ ᱢᱮ ᱠᱟᱱᱟ᱾ ᱟᱢ ᱜᱮ ᱟᱞᱮᱭᱟᱜ ᱡᱤᱵᱚᱱ ᱨᱮ ᱠᱟᱹᱢᱤ ᱢᱮ, ᱟᱢ ᱜᱮ ᱟᱞᱮ ᱜᱚᱲᱚ ᱟᱞᱮ ᱢᱮ ᱟᱨ ᱵᱷᱚᱨ ᱟᱞᱮ ᱢᱮ᱾ ᱟᱢᱟᱜ ᱛᱤ ᱨᱮᱞᱮ ᱡᱤᱢᱟᱹᱜ ᱠᱟᱱᱟ᱾ ᱥᱟᱨᱦᱟᱣᱮᱫ ᱢᱮ ᱠᱟᱱᱟᱞᱮ, ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱟᱫᱚ ᱡᱩᱫᱤ ᱥᱮᱨᱢᱟ ᱨᱟᱡᱽ ᱨᱮᱱᱟᱜ ᱢᱤᱫ ᱵᱟᱨ ᱡᱤᱱᱤᱥ ᱵᱚᱱ ᱜᱟᱞᱢᱟᱨᱟᱣᱟ, ᱡᱩᱫᱤ ᱢᱤᱫᱴᱮᱡ ᱨᱟᱡᱽ ᱨᱮᱱᱟᱜ ᱡᱤᱱᱤᱥ ᱵᱚᱱ, ᱟᱵᱚᱣᱟᱜ ᱫᱷᱟᱹᱨᱛᱤ ᱨᱮᱱᱟᱜ ᱨᱟᱡᱽ ᱨᱮᱱᱟᱜ ᱡᱤᱱᱤᱥ ᱵᱚᱱ ᱜᱟᱞᱢᱟᱨᱟᱣᱟ, ᱛᱚᱵᱮ ᱫᱷᱟᱹᱨᱛᱤ ᱨᱮᱭᱟᱜ ᱨᱟᱡᱽ ᱨᱮ ᱢᱤᱫᱴᱮᱡ ᱨᱟᱡᱟᱭ ᱛᱟᱦᱮᱱᱟ᱾ ᱦᱟᱞᱟᱝᱠᱤ ᱱᱤᱭᱟᱹ ᱱᱤᱛᱚᱜ ᱫᱚ ᱨᱟᱡᱽᱛᱚᱱᱛᱨᱚ ᱫᱚ ᱵᱟᱝ ᱠᱟᱱᱟ, ᱢᱮᱱᱠᱷᱟᱱ ᱥᱮᱨᱢᱟ ᱨᱟᱡᱽ ᱵᱩᱡᱷᱟᱹᱣ ᱞᱟᱹᱜᱤᱫ ᱯᱟᱥᱮᱡ ᱱᱚᱣᱟ ᱨᱟᱡᱽᱛᱚᱱᱛᱨᱚ ᱨᱮᱱᱟᱜ ᱢᱤᱫ ᱵᱟᱨ ᱡᱤᱱᱤᱥ ᱵᱚᱱ ᱧᱮᱞᱟ᱾ ᱢᱤᱫᱴᱮᱡ ᱨᱟᱡᱟ, ᱟᱫᱚ ᱱᱤᱛ ᱠᱟᱛᱮ ᱫᱚ ᱨᱟᱡᱟ ᱫᱚ ᱵᱟᱹᱱᱩᱜ ᱠᱚᱣᱟ, ᱱᱤᱛ ᱠᱟᱛᱮ ᱫᱚ ᱢᱚᱱᱛᱨᱤ ᱠᱚ ᱢᱮᱱᱟᱜ ᱠᱚ ᱛᱟᱵᱚᱱᱟ, ᱯᱨᱚᱫᱷᱟᱱ ᱢᱚᱱᱛᱨᱤ ᱫᱚ, ᱨᱟᱥᱴᱨᱚᱯᱚᱛᱤ ᱫᱚ᱾ ᱟᱫᱚ ᱢᱤᱫᱴᱮᱡ ᱨᱟᱡᱽ ᱨᱮ ᱫᱚ ᱨᱟᱡᱟᱭ ᱛᱟᱦᱮᱱᱟ, ᱟᱨ ᱚᱱᱟ ᱨᱟᱡᱽ ᱨᱮ ᱯᱨᱚᱡᱟ ᱠᱚᱠᱚ ᱛᱟᱦᱮᱱᱟ, ᱟᱨ ᱢᱤᱫᱴᱮᱡ ᱴᱮᱨᱤᱴᱚᱨᱤ ᱛᱟᱦᱮᱱᱟ ᱥᱮ ᱢᱤᱫᱴᱮᱡ ᱫᱤᱥᱚᱢ ᱛᱟᱦᱮᱱᱟ᱾ ᱛᱚᱵᱮ ᱢᱤᱫᱴᱮᱡ ᱨᱟᱡᱽ ᱨᱮᱫᱚ ᱨᱟᱡᱟᱭ ᱛᱟᱦᱮᱱᱟ, ᱯᱨᱚᱡᱟ ᱠᱚᱠᱚ ᱛᱟᱦᱮᱱᱟ, ᱟᱨ ᱢᱤᱫᱴᱮᱡ ᱫᱤᱥᱚᱢ ᱛᱟᱦᱮᱱᱟ᱾ ᱛᱤᱨᱮ ᱥᱮᱨᱢᱟ ᱨᱟᱡᱽ ᱨᱮᱱᱟᱝ ᱵᱚᱱ ᱜᱟᱞᱢᱟᱨᱟᱜ ᱠᱟᱱᱟ, ᱛᱚᱵᱮ ᱥᱮᱨᱢᱟ ᱨᱟᱡᱽ ᱨᱮᱱᱟᱝ ᱡᱩᱫᱤ ᱵᱚᱱ ᱜᱟᱞᱢᱟᱨᱟᱜ ᱠᱷᱟᱱ, ᱥᱮᱨᱢᱟ ᱨᱟᱡᱽ ᱨᱮᱫᱚ ᱨᱟᱡᱟ ᱫᱚᱭ ᱤᱥᱥᱚᱨ ᱠᱟᱱᱟ᱾ ᱯᱨᱚᱵᱷᱩ ᱡᱤᱥᱩ ᱢᱟᱹᱥᱤ ᱚᱠᱟ ᱥᱮᱨᱢᱟ ᱨᱟᱡᱽ ᱨᱮᱱᱟᱝ ᱮ ᱜᱟᱞᱢᱟᱨᱟᱜ ᱠᱟᱱ, ᱚᱱᱟ ᱥᱮᱨᱢᱟ ᱨᱟᱡᱽ ᱨᱮᱱ ᱨᱟᱡᱟ ᱫᱚᱭ ᱤᱥᱥᱚᱨ ᱠᱟᱱᱟ᱾ ᱟᱨ ᱯᱨᱚᱡᱟ ᱠᱚᱫᱚ ᱟᱵᱚ ᱫᱷᱟᱹᱨᱛᱤ ᱨᱮᱱ ᱢᱟᱱᱣᱟ ᱠᱚ ᱠᱟᱱᱟ ᱵᱚᱱ᱾ ᱡᱚᱛᱚ ᱢᱟᱱᱣᱟ, ᱮᱠᱮᱱ ᱤᱥᱟᱹᱭ ᱦᱚᱲ ᱫᱚ ᱵᱟᱝ, ᱡᱚᱛᱚ ᱢᱟᱱᱣᱟ ᱜᱮ ᱩᱱᱤ ᱨᱮᱱ ᱯᱨᱚᱡᱟ ᱠᱟᱱᱟ ᱵᱚᱱ᱾ ᱟᱨ ᱴᱮᱨᱤᱴᱚᱨᱤ ᱥᱮ ᱫᱤᱥᱚᱢ ᱥᱮ ᱢᱤᱫᱴᱮᱡ ᱡᱟᱭᱜᱟᱢ ᱢᱮᱱ ᱞᱮᱠᱷᱟᱡ, ᱤᱥᱥᱚᱨᱟᱜ ᱨᱟᱡᱽ ᱫᱚ ᱯᱩᱨᱟᱹ ᱥᱨᱤᱥᱴᱤ ᱨᱮᱱ ᱩᱱᱤ ᱫᱚᱭ ᱢᱟᱹᱞᱤᱠ ᱠᱟᱱᱟᱭ, ᱨᱟᱡᱟ ᱠᱟᱱᱟᱭ᱾ ᱪᱮᱫ ᱞᱮᱠᱟ ᱢᱤᱫᱴᱮᱡ ᱨᱟᱡᱟ ᱫᱚ ᱢᱤᱫᱴᱮᱡ ᱫᱤᱥᱚᱢ ᱨᱮᱱ ᱨᱟᱡᱟᱭ ᱦᱩᱭᱩᱜᱼᱟ, ᱥᱮ ᱢᱤᱫᱴᱮᱡ ᱞᱤᱢᱤᱴᱮᱰ ᱮᱨᱤᱭᱟ ᱨᱮᱱ ᱨᱟᱡᱟᱭ ᱦᱩᱭᱩᱜᱼᱟ᱾ ᱢᱮᱱᱠᱷᱟᱱ ᱟᱵᱚᱨᱮᱱ ᱤᱥᱥᱚᱨ ᱫᱚ ᱡᱟᱦᱟᱸᱭᱮ ᱥᱤᱨᱡᱟᱹᱣ ᱟᱠᱟᱫ, ᱩᱱᱤ ᱤᱥᱥᱚᱨ ᱫᱚᱭ ᱱᱩᱱᱟᱹᱜ ᱮ ᱢᱟᱨᱟᱝᱟ, ᱜᱚᱴᱟ ᱫᱷᱟᱹᱨᱛᱤ ᱨᱮᱱ ᱩᱱᱤ ᱫᱚᱭ ᱨᱟᱡᱟ ᱠᱟᱱᱟ᱾ ᱟᱹᱰᱤ ᱟᱭᱢᱟ ᱫᱚᱢ ᱫᱚ ᱡᱩᱫᱟᱹ ᱡᱩᱫᱟᱹ ᱫᱷᱚᱨᱚᱢ ᱨᱮᱱ ᱦᱚᱲ ᱠᱚ ᱟᱠᱚᱨᱮᱱ ᱤᱥᱥᱚᱨ, ᱡᱩᱫᱟᱹ ᱡᱩᱫᱟᱹ ᱫᱷᱚᱨᱚᱢ ᱨᱮᱱ, ᱡᱩᱫᱟᱹ ᱡᱩᱫᱟᱹ ᱡᱟᱭᱜᱟ ᱨᱮ ᱡᱩᱫᱟᱹ ᱡᱩᱫᱟᱹ ᱤᱥᱥᱚᱨ ᱠᱚ ᱢᱟᱱᱟᱣ ᱠᱚᱣᱟ, ᱥᱮ ᱡᱩᱫᱟᱹ ᱡᱩᱫᱟᱹ ᱥᱤᱥᱤᱨᱡᱟᱹᱣᱤᱡ ᱠᱚ ᱢᱟᱱᱟᱣ ᱠᱚᱣᱟ᱾ ᱢᱮᱱᱠᱷᱟᱱ ᱵᱟᱭᱵᱮᱞ ᱞᱮᱠᱟ ᱫᱷᱟᱨᱟᱛᱮ ᱢᱤᱫᱴᱮᱡ ᱥᱤᱥᱤᱨᱡᱟᱹᱣᱤᱡ ᱫᱚ ᱮᱠᱮᱱ ᱢᱤᱫᱴᱮᱡ ᱰᱷᱮᱨ ᱰᱷᱮᱨ ᱡᱟᱭᱜᱟ ᱨᱮᱱ ᱫᱚᱭ ᱵᱟᱝ ᱠᱟᱱᱟ᱾ ᱢᱤᱫᱴᱮᱡ ᱥᱤᱥᱤᱨᱡᱟᱹᱣᱤᱡ ᱫᱚ ᱜᱚᱴᱟ ᱫᱷᱟᱹᱨᱛᱤ ᱨᱮᱱ ᱢᱟᱹᱞᱤᱠ ᱠᱟᱱᱟᱭ᱾ ᱟᱨ ᱩᱱᱤ ᱫᱚ ᱡᱚᱛᱚ ᱡᱟᱹᱛ ᱡᱟᱹᱛ ᱠᱚᱨᱮᱱ ᱩᱱᱤ ᱫᱚᱭ ᱨᱟᱡᱟ ᱠᱟᱱᱟᱭ, ᱵᱮᱱᱟᱣᱤᱡ ᱠᱟᱱᱟᱭ᱾ ᱛᱚᱵᱮ ᱡᱩᱫᱤ ᱵᱚᱱ ᱧᱮᱞ ᱞᱮᱠᱷᱟᱡ, ᱤᱥᱥᱚᱨ ᱟᱨ ᱢᱟᱱᱣᱟ, ᱤᱥᱥᱚᱨ ᱟᱨ ᱢᱟᱱᱣᱟ ᱛᱟᱞᱟᱨᱮ ᱢᱤᱫᱴᱮᱡ ᱥᱚᱢᱵᱚᱱᱫᱷ ᱦᱩᱭᱩᱜ ᱡᱟᱹᱨᱩᱲ ᱠᱟᱱᱟ᱾ ᱟᱨ ᱚᱱᱟ ᱥᱚᱢᱵᱚᱱᱫᱷ ᱫᱚ ᱫᱮᱵᱟ ᱥᱮᱵᱟ, ᱥᱮ ᱤᱝᱞᱤᱥ ᱛᱮᱫᱚ ᱠᱚ ᱢᱮᱱᱟ ᱣᱟᱨᱥᱤᱯ, ᱟᱨᱟᱫᱷᱱᱟ, ᱫᱮᱵᱟ ᱥᱮᱵᱟ, ᱚᱱᱟ ᱨᱮᱱᱟᱜ ᱢᱤᱫᱴᱮᱡ ᱥᱚᱢᱵᱚᱱᱫᱷ ᱦᱩᱭᱩᱜ ᱡᱟᱹᱨᱩᱲᱟ᱾ ᱡᱮᱢᱚᱱ ᱢᱟᱱᱣᱟ ᱠᱚᱫᱚ ᱤᱥᱥᱚᱨ ᱠᱚ ᱫᱮᱵᱟ ᱥᱮᱵᱟᱣᱟᱭ᱾ ᱛᱮᱦᱮᱧ ᱡᱩᱫᱤ ᱵᱚᱱ ᱧᱮᱞᱟ, ᱞᱟᱦᱟ ᱥᱮᱫ ᱵᱚᱱ ᱧᱮᱞᱟ, ᱪᱮᱠᱟ ᱢᱟᱱᱣᱟ ᱠᱚ ᱥᱟᱹᱨᱤᱜᱮ ᱤᱥᱥᱚᱨ ᱠᱚ ᱫᱮᱵᱟ ᱥᱮᱵᱟᱣᱟᱭ ᱠᱟᱱᱟ? ᱥᱮ ᱢᱟᱱᱣᱟ ᱠᱚ ᱛᱤᱨᱮ ᱤᱥᱥᱚᱨ ᱠᱚ ᱫᱮᱵᱟ ᱥᱮᱵᱟᱣᱟᱭ ᱠᱟᱱᱟ, ᱪᱮᱠᱟ ᱩᱱᱠᱩᱣᱟᱜ ᱫᱮᱵᱟ ᱥᱮᱵᱟ ᱩᱱᱤ ᱫᱚᱭ ᱦᱟᱛᱟᱣᱮᱫ ᱠᱟᱱᱟ ᱥᱮ ᱵᱟᱭ ᱦᱟᱛᱟᱣᱮᱫ ᱠᱟᱱᱟ? ᱛᱚᱵᱮ ᱤᱥᱥᱚᱨ ᱟᱨ ᱢᱟᱱᱣᱟ ᱛᱟᱞᱟᱨᱮ ᱢᱤᱫᱴᱮᱡ ᱫᱮᱵᱟ ᱥᱮᱵᱟ ᱨᱮᱱᱟᱝ ᱥᱚᱢᱵᱚᱱᱫᱷ ᱢᱮᱱᱟᱜᱼᱟ᱾ ᱤᱥᱥᱚᱨ ᱟᱨ ᱥᱨᱤᱥᱴᱤ, ᱥᱤᱨᱡᱚᱱ ᱛᱟᱞᱟᱨᱮ ᱢᱤᱫᱴᱮᱱ ᱢᱟᱹᱞᱤᱠᱤ ᱨᱮᱱᱟᱝ ᱥᱮ ᱢᱟᱹᱞᱤᱠ ᱨᱮᱱᱟᱝ ᱢᱤᱫᱴᱮᱡ ᱥᱚᱢᱵᱚᱱᱫᱷ ᱠᱟᱱᱟ᱾ ᱤᱥᱥᱚᱨ ᱫᱚ ᱫᱷᱟᱹᱨᱛᱤ ᱜᱚᱴᱟ ᱥᱤᱨᱡᱚᱱ ᱨᱮᱱ ᱢᱤᱫᱴᱮᱡ ᱢᱟᱹᱞᱤᱠ ᱠᱟᱱᱟᱭ᱾ ᱤᱥᱥᱚᱨ ᱟᱨ ᱥᱤᱨᱡᱚᱱ ᱛᱟᱞᱟᱨᱮ ᱢᱤᱫᱴᱮᱡ ᱥᱚᱢᱵᱚᱱᱫᱷ, relationship between God and the creation, ᱚᱱᱟ ᱫᱚ ᱪᱮᱫ ᱠᱟᱱᱟ? ᱩᱱᱤ ᱫᱚᱭ ᱢᱟᱹᱞᱤᱠ ᱠᱟᱱᱟ, ᱡᱚᱛᱚ ᱡᱤᱱᱤᱥ ᱨᱮᱱ ᱢᱟᱹᱞᱤᱠ ᱠᱟᱱᱟᱭ᱾ ᱤᱧ ᱴᱷᱮᱡ ᱛᱤᱱᱟᱹᱜ ᱡᱤᱱᱤᱥ ᱢᱮᱱᱟᱜ, ᱡᱚᱛᱚ ᱡᱤᱱᱤᱥ ᱨᱮᱱ ᱢᱟᱹᱞᱤᱠ ᱠᱟᱱᱟᱭ᱾ ᱱᱚᱣᱟ ᱫᱷᱟᱹᱨᱛᱤ ᱨᱮᱱ ᱩᱱᱤ ᱢᱟᱹᱞᱤᱠ ᱠᱟᱱᱟᱭ᱾ ᱟᱨ ᱢᱟᱱᱣᱟ ᱟᱨ ᱥᱤᱨᱡᱚᱱ, ᱥᱨᱤᱥᱴᱤ, ᱢᱟᱱᱣᱟ ᱟᱨ ᱥᱤᱨᱡᱚᱱ ᱛᱟᱞᱟᱨᱮ ᱫᱚ ᱥᱚᱢᱵᱚᱱᱫᱷ ᱫᱚ ᱪᱮᱫ? ᱟᱵᱚ ᱫᱚ ᱡᱚᱜᱟᱲ ᱡᱚᱛᱚᱱ ᱞᱟᱹᱜᱤᱫ ᱮ ᱫᱚᱦᱚ ᱟᱠᱟᱫ ᱵᱚᱱᱟ᱾ ᱛᱟᱨ ᱢᱟᱱᱮ ᱱᱚᱣᱟ ᱫᱷᱟᱹᱨᱛᱤ ᱨᱮ, ᱟᱵᱚ ᱱᱚᱣᱟ ᱫᱷᱟᱹᱨᱛᱤ ᱨᱮ ᱢᱟᱱᱣᱟ ᱠᱚᱫᱚ ᱱᱚᱣᱟ ᱤᱭᱟᱹᱛᱮ ᱵᱮᱱᱟᱣ ᱟᱠᱟᱫ ᱵᱚᱱᱟ, ᱡᱮᱢᱚᱱ ᱟᱵᱚ ᱱᱚᱣᱟ ᱫᱷᱟᱹᱨᱛᱤ ᱨᱮ ᱩᱱᱤᱭᱟᱜ ᱨᱟᱡᱽ, ᱩᱱᱤᱭᱟᱜ ᱥᱟᱱᱟ ᱵᱚᱱ ᱯᱩᱨᱟᱹᱣ ᱫᱟᱲᱮᱭᱟᱜ᱾ ᱟᱨ ᱱᱚᱣᱟ ᱫᱷᱟᱹᱨᱛᱤ ᱡᱚᱜᱟᱲ ᱟᱨ ᱡᱚᱛᱚᱱ ᱠᱟᱛᱮ ᱵᱚᱱ ᱫᱚᱦᱚᱭ᱾ ᱢᱮᱱᱠᱷᱟᱱ ᱱᱤᱛ ᱠᱟᱛᱮ ᱵᱚᱱ ᱧᱮᱞ ᱞᱮᱠᱷᱟᱡ, ᱟᱹᱰᱤ ᱩᱛᱟᱹᱨ ᱡᱤᱱᱤᱥ ᱵᱚᱱ ᱧᱮᱞᱟ, ᱱᱚᱣᱟ ᱫᱷᱟᱹᱨᱛᱤ ᱨᱮ ᱢᱟᱱᱣᱟ ᱠᱚ ᱱᱚᱣᱟ ᱫᱷᱟᱹᱨᱛᱤ ᱡᱚᱜᱟᱲ ᱡᱚᱛᱚᱱ ᱞᱮᱠᱟ ᱫᱚ ᱩᱱᱠᱩᱣᱟᱜ ᱪᱟᱞ ᱪᱚᱞᱚᱱ ᱵᱟᱝ ᱧᱮᱞᱚᱜ ᱠᱟᱱᱟ᱾ ᱥᱤᱨᱡᱚᱱ ᱨᱮᱱᱟᱝ ᱢᱮᱱ ᱨᱮᱱᱟᱝ ᱱᱚᱣᱟ ᱫᱚ ᱢᱟᱱᱮ ᱫᱚ ᱵᱟᱝ ᱠᱟᱱᱟ ᱮᱠᱮᱱ ᱫᱟᱨᱮ, ᱱᱟᱹᱲᱤ, ᱵᱩᱨᱩ, ᱦᱟᱱᱟ ᱱᱟᱣᱟ᱾ ᱟᱭᱢᱟ ᱩᱛᱟᱹᱨ ᱱᱚᱝᱠᱟᱱ ᱢᱩᱵᱷᱢᱮᱱᱴ ᱪᱟᱞᱟᱜ ᱠᱟᱱᱟ᱾ ᱚᱠᱚᱭ ᱫᱚ ᱡᱟᱝᱞᱤ ᱡᱟᱱᱣᱟᱨ ᱠᱚ, ᱩᱱᱠᱩ ᱵᱟᱧᱪᱟᱣ ᱥᱩᱨᱚᱠᱪᱷᱤᱛ ᱠᱚ ᱞᱟᱹᱜᱤᱫ ᱢᱤᱫᱴᱮᱱ ᱢᱩᱵᱷᱢᱮᱱᱴ ᱠᱚ ᱪᱟᱞᱟᱣ ᱮᱫᱟ᱾ ᱫᱟᱨᱮ ᱠᱚ ᱡᱮᱢᱚᱱ ᱟᱞᱚ, ᱵᱤᱨ ᱠᱚ ᱡᱮᱢᱚᱱ ᱟᱞᱚ ᱴᱟᱺᱰᱤᱜ, ᱚᱱᱟ ᱞᱟᱹᱜᱤᱫ ᱟᱭᱢᱟ ᱨᱚᱠᱚᱢ ᱢᱩᱵᱷᱢᱮᱱᱴ ᱢᱮᱱᱟᱜᱼᱟ᱾ ᱢᱮᱱᱠᱷᱟᱱ ᱱᱚᱰᱮ ᱫᱚ ᱥᱤᱨᱡᱚᱱ ᱢᱮᱱ ᱨᱮᱱᱟᱝ ᱢᱟᱱᱮ ᱫᱚ ᱱᱚᱣᱟ ᱫᱚ ᱵᱟᱝ ᱠᱟᱱᱟ ᱮᱠᱮᱱ ᱫᱟᱨᱮ, ᱱᱟᱹᱲᱤ, ᱪᱮᱬᱮ, ᱱᱚᱣᱟ ᱠᱚ᱾ ᱥᱤᱨᱡᱚᱱ ᱢᱮᱱ ᱨᱮᱱᱟᱝ ᱢᱚᱛᱞᱚᱵ ᱫᱚ ᱱᱚᱣᱟ ᱦᱚᱸ ᱠᱟᱱᱟ ᱢᱟᱱᱣᱟ᱾ ᱮᱱᱛᱮ ᱤᱥᱚᱨᱟᱜ ᱥᱤᱨᱡᱚᱱ ᱨᱮᱱ ᱡᱚᱛᱚ ᱠᱷᱚᱡ ᱥᱚᱨᱚᱥ ᱥᱤᱨᱡᱚᱱ ᱫᱚ ᱢᱟᱱᱣᱟ ᱠᱟᱱᱟ ᱵᱚᱱ᱾ ᱟᱫᱚ ᱟᱵᱚ ᱡᱚᱛᱚ ᱡᱤᱱᱤᱥ ᱨᱮᱱᱟᱝ ᱨᱟᱠᱷ ᱨᱟᱠᱷᱟᱣ, ᱡᱚᱛᱚ ᱡᱤᱱᱤᱥ ᱢᱤᱫᱴᱮᱡ ᱟᱹᱰᱤ ᱢᱚᱡᱽ ᱡᱮᱢᱚᱱ ᱟᱵᱚ ᱵᱚᱱ ᱫᱚᱦᱚᱭ, ᱚᱱᱟ ᱠᱚ ᱡᱤᱱᱤᱥ ᱠᱚ ᱢᱩᱫᱽᱨᱮ ᱡᱚᱛᱚ ᱠᱷᱚᱡ ᱢᱟᱨᱟᱝ, ᱡᱚᱛᱚ ᱠᱷᱚᱡ ᱫᱟᱢᱟᱱᱟᱜ ᱡᱤᱱᱤᱥ ᱚᱠᱟ ᱡᱚᱜᱟᱲ ᱡᱚᱛᱚᱱ ᱨᱮᱱᱟᱝ ᱟᱵᱚ ᱡᱟᱹᱨᱩᱲ ᱢᱮᱱᱟᱜ ᱛᱟᱵᱚᱱ, ᱚᱱᱟ ᱫᱚ ᱤᱥᱚᱨᱟᱜ ᱥᱚᱨᱚᱥ ᱥᱤᱨᱡᱚᱱ, ᱟᱨ ᱚᱱᱟ ᱫᱚ ᱢᱟᱱᱣᱟ᱾ ᱢᱮᱱᱠᱷᱟᱱ ᱱᱤᱛᱚᱜ ᱵᱚᱱ ᱧᱮᱞ ᱞᱮᱠᱷᱟᱡ ᱢᱟᱱᱣᱟ ᱠᱚ ᱛᱟᱞᱟᱨᱮ ᱜᱚᱡ ᱜᱚᱯᱚᱡ, ᱢᱟᱱᱣᱟ ᱠᱚ ᱛᱟᱞᱟᱨᱮ ᱞᱟᱹᱲᱦᱟᱹᱭ ᱡᱷᱟᱜᱽᱲᱟ, ᱢᱟᱱᱣᱟ ᱠᱚ ᱛᱟᱞᱟᱨᱮ ᱟᱭᱢᱟ ᱨᱚᱠᱚᱢ ᱵᱟᱹᱲᱤᱡᱟᱜ ᱡᱤᱱᱤᱥ ᱠᱚ ᱱᱤᱛᱚᱜ ᱵᱚᱱ ᱧᱮᱞᱮᱫ ᱠᱟᱱᱟ᱾ ᱟᱨ ᱚᱱᱟ ᱨᱮᱱᱟᱝ ᱢᱟᱱᱮ ᱜᱮ ᱱᱚᱣᱟ ᱠᱟᱱᱟ, ᱱᱤᱛᱚᱜ ᱚᱠᱟ ᱢᱟᱱᱣᱟ ᱚᱠᱟ ᱡᱚᱜᱟᱲ ᱡᱚᱛᱚᱱ ᱞᱟᱹᱜᱤᱫ ᱤᱥᱚᱨᱮ ᱫᱚᱦᱚ ᱟᱠᱟᱫ ᱵᱚᱱ, ᱚᱱᱟ ᱡᱚᱜᱟᱲ ᱡᱚᱛᱚᱱ ᱵᱟᱵᱚᱱ ᱡᱚᱜᱟᱲ ᱡᱚᱛᱚᱱ ᱫᱟᱲᱮᱭᱟᱜ ᱠᱟᱱᱟ᱾ ᱟᱨ ᱡᱩᱫᱤ ᱵᱚᱱ ᱢᱮᱱ ᱞᱮᱠᱷᱟᱡ ᱱᱚᱝᱠᱟ ᱞᱮᱠᱟᱛᱮ, ᱚᱱᱟ ᱡᱟᱭᱜᱟ ᱨᱮ ᱤᱥᱚᱨᱟᱜ ᱨᱟᱡᱽ ᱫᱚ ᱵᱟᱝ ᱧᱮᱞᱚᱜ ᱠᱟᱱᱟ᱾ ᱡᱩᱫᱤ ᱞᱟᱦᱟ ᱥᱮᱫ ᱵᱚᱱ ᱧᱮᱞ ᱞᱮᱠᱷᱟᱡ, ᱤᱥᱚᱨ ᱫᱮᱣᱟ ᱥᱮᱣᱟ ᱨᱮᱱᱟᱝ ᱢᱟᱱᱮ ᱪᱮᱫ ᱠᱟᱱᱟ? ᱤᱥᱚᱨ ᱫᱮᱣᱟ ᱥᱮᱣᱟ ᱨᱮᱱᱟᱝ ᱢᱟᱱᱮ ᱫᱚ ᱱᱚᱣᱟ ᱠᱟᱱᱟ, ᱡᱮᱢᱚᱱ ᱩᱱᱤ ᱥᱚᱸᱜᱮ ᱵᱚᱱ ᱦᱮᱞᱢᱮᱞᱚᱜ, ᱩᱱᱤ ᱥᱚᱸᱜᱮ ᱟᱵᱚᱣᱟᱜ ᱥᱚᱢᱵᱚᱱᱫᱷ ᱛᱟᱦᱮᱱ, ᱨᱤᱞᱮᱥᱚᱱᱥᱤᱯ ᱣᱤᱛᱷ ᱜᱚᱰ᱾ ᱫᱚᱥᱟᱨᱟᱜ, ᱩᱱᱤ ᱵᱚᱱ ᱥᱟᱨᱦᱟᱣᱮ, ᱚᱬᱦᱮ ᱥᱟᱨᱦᱟᱣᱮ, ᱥᱮᱨᱮᱧ ᱠᱚᱛᱮ, ᱠᱟᱛᱷᱟ ᱠᱚᱛᱮ᱾ ᱮ ᱯᱨᱚᱵᱷᱩ, ᱟᱢ ᱫᱚᱢ ᱥᱚᱱᱚᱛ ᱜᱮᱭᱟ᱾ ᱮ ᱯᱨᱚᱵᱷᱩ, ᱟᱢ ᱫᱚᱢ ᱢᱟᱨᱟᱝ ᱜᱮᱭᱟ᱾ ᱥᱮᱨᱢᱟ ᱤᱯᱤᱞ ᱠᱚᱧ ᱧᱮᱞ ᱞᱮᱠᱚ ᱠᱷᱟᱡ, ᱯᱨᱚᱵᱷᱩ, ᱤᱧᱟᱹᱜ ᱢᱚᱱᱮ ᱠᱷᱚᱡ ᱢᱤᱫᱴᱮᱡ ᱠᱩᱥᱤ ᱟᱨ ᱨᱟᱹᱥᱠᱟᱹ ᱦᱤᱡᱩᱜ ᱠᱟᱱᱟ᱾ ᱮᱱᱛᱮ ᱛᱤᱨᱮᱧ ᱧᱮᱞᱮᱫ ᱠᱚᱣᱟ ᱥᱮᱨᱢᱟ ᱤᱯᱤᱞ ᱠᱚ ᱡᱩᱞᱩᱜ ᱡᱩᱞᱩᱜ, ᱩᱱᱟᱹᱜ ᱥᱟᱸᱜᱮ, ᱩᱱᱟᱹᱜ ᱞᱟᱹᱴᱩ ᱞᱟᱹᱴᱩ, ᱩᱱᱟᱹᱜ ᱢᱟᱨᱟᱝ ᱟᱢᱟᱜ ᱥᱤᱨᱡᱚᱱ, ᱯᱨᱚᱵᱷᱩ, ᱟᱢ ᱫᱚᱢ ᱟᱹᱰᱤ ᱛᱮᱫ ᱟᱹᱰᱤ ᱢᱟᱨᱟᱝ ᱤᱥᱥᱚᱨ ᱠᱟᱱᱟ᱾ ᱥᱟᱨᱦᱟᱣ, ᱥᱟᱨᱦᱟᱣ᱾ ᱛᱤᱨᱮ ᱵᱷᱟᱹᱜᱤ ᱡᱤᱱᱤᱥ ᱵᱚᱱ ᱧᱮᱞ ᱞᱮᱠᱷᱟᱡ, ᱢᱚᱱᱮ ᱠᱷᱚᱡ, ᱵᱷᱤᱛᱨᱤ ᱠᱷᱚᱡ ᱢᱤᱫᱴᱮᱡ ᱥᱟᱨᱦᱟᱣ ᱦᱤᱡᱩᱜᱼᱟ᱾ ᱚᱱᱠᱟᱜᱮ ᱤᱥᱥᱚᱨ ᱡᱮᱢᱚᱱ ᱵᱚᱱ ᱥᱟᱨᱦᱟᱣᱮ᱾ ᱢᱟᱱᱣᱟ ᱠᱚᱫᱚ ᱵᱚᱱ ᱠᱟᱹᱭᱟᱱ ᱢᱟᱱᱣᱟ ᱠᱟᱱᱟ᱾ ᱡᱮᱢᱚᱱ ᱠᱟᱹᱭ ᱤᱠᱟᱹ ᱟᱵᱚ ᱤᱥᱥᱚᱨ ᱟᱨ ᱢᱟᱱᱣᱟ ᱛᱟᱞᱟᱨᱮ ᱥᱚᱢᱵᱚᱱᱫᱷ ᱨᱮ ᱢᱤᱫᱴᱮᱱ ᱟᱹᱰᱤ ᱤᱢᱯᱚᱨᱴᱮᱱᱴ ᱡᱤᱱᱤᱥ ᱫᱚ ᱱᱚᱣᱟ ᱠᱟᱱᱟ, ᱡᱮᱢᱚᱱ ᱟᱵᱚ ᱢᱟᱱᱣᱟ ᱠᱚ ᱠᱟᱹᱭ ᱠᱷᱚᱱ ᱤᱠᱟᱹ ᱵᱚᱱ ᱧᱟᱢᱟ᱾ ᱢᱟᱱᱣᱟ ᱫᱚ ᱠᱟᱹᱭ ᱵᱚᱝᱥ ᱨᱮᱱ ᱠᱟᱱᱟ ᱵᱚᱱ᱾ ᱢᱟᱱᱣᱟ ᱫᱚ ᱡᱚᱱᱚᱢ ᱠᱷᱚᱱ ᱜᱮ ᱠᱟᱹᱭ ᱵᱚᱝᱥ ᱨᱮᱱ ᱠᱟᱱᱟ ᱵᱚᱱ᱾ ᱠᱟᱹᱭᱮᱫ ᱠᱟᱱᱟ ᱵᱚᱱ, ᱚᱱᱟᱛᱮ ᱠᱟᱹᱭ ᱢᱟᱱᱣᱟ ᱫᱚᱵᱚᱱ ᱵᱟᱝ ᱠᱟᱱᱟ᱾ ᱠᱟᱹᱭ ᱵᱚᱝᱥ ᱨᱮᱱ ᱠᱟᱱᱟ ᱵᱚᱱ, ᱚᱱᱟ ᱛᱮᱜᱮ ᱟᱵᱚ ᱫᱚ ᱵᱟᱹᱲᱤᱡ ᱠᱟᱹᱢᱤ ᱵᱚᱱ ᱠᱟᱹᱢᱤᱭᱮᱫᱟ᱾ ᱠᱟᱹᱭ ᱤᱠᱟᱹ ᱡᱮᱢᱚᱱ ᱟᱵᱚ ᱵᱚᱱ ᱧᱟᱢ ᱩᱱᱤ ᱠᱷᱚᱱ, ᱤᱥᱥᱚᱨ ᱠᱷᱚᱱ᱾ ᱟᱨ ᱮᱠᱮᱱ ᱢᱤᱫᱴᱮᱱ ᱜᱮ ᱠᱟᱹᱭ ᱤᱠᱟᱹ ᱨᱮᱱᱟᱜ ᱢᱤᱫᱴᱮᱱ ᱜᱮ ᱩᱱᱤ ᱫᱚ ᱵᱚᱱᱫᱚᱵᱚᱥ ᱮ ᱵᱮᱱᱟᱣ ᱟᱠᱟᱫᱟ, ᱚᱱᱟ ᱫᱚ ᱯᱨᱚᱵᱷᱩ ᱡᱤᱥᱩ ᱢᱟᱹᱥᱤ ᱟᱨ ᱩᱱᱤᱭᱟᱜ ᱫᱟᱲᱮ ᱟᱨ ᱡᱟᱭᱡᱩᱜᱽ ᱡᱤᱭᱚᱱ᱾ ᱚᱱᱟ ᱡᱟᱭᱡᱩᱜᱽ ᱡᱤᱭᱚᱱ ᱤᱥᱥᱚᱨ ᱵᱟᱵᱟ ᱥᱟᱱᱟᱭᱮᱫᱮ ᱠᱟᱱᱟ ᱡᱮ ᱢᱟᱱᱣᱟ ᱫᱚ ᱡᱮᱢᱚᱱ ᱡᱟᱭᱡᱩᱜᱽ ᱡᱤᱭᱚᱱ ᱠᱚ ᱧᱟᱢ᱾ ᱤᱥᱥᱚᱨ ᱵᱟᱵᱟ ᱫᱚᱭ ᱢᱟᱹᱞᱤᱠ ᱠᱟᱱᱟ᱾ ᱤᱥᱥᱚᱨ ᱵᱟᱵᱟ ᱫᱚᱭ ᱢᱟᱹᱞᱤᱠ ᱠᱟᱱᱟ᱾ ᱟᱨ ᱚᱱᱟ ᱤᱭᱟᱹᱛᱮ ᱩᱱᱤᱭᱟᱜ ᱥᱟᱱᱟ ᱢᱮᱱᱟᱜᱼᱟ ᱱᱚᱣᱟ ᱫᱷᱟᱹᱨᱛᱤ ᱨᱮ ᱡᱮᱢᱚᱱ ᱵᱷᱟᱹᱜᱤ ᱵᱤᱪᱟᱹᱨ, ᱟᱪᱟᱨ ᱵᱤᱪᱟᱹᱨ ᱛᱟᱦᱮᱱ, ᱡᱟᱥᱴᱤᱥ᱾ ᱛᱮᱦᱮᱧ ᱡᱩᱫᱤ ᱵᱚᱱ ᱧᱮᱞ ᱞᱮᱠᱷᱟᱱ ᱟᱵᱚᱣᱟᱜ ᱫᱤᱥᱚᱢ ᱨᱮ, ᱯᱩᱨᱟᱹ ᱫᱤᱥᱚᱢ ᱨᱮ, ᱮᱠᱮᱱ ᱵᱷᱟᱨᱚᱛ ᱫᱤᱥᱚᱢ ᱢᱚᱛᱚ ᱫᱚ ᱵᱟᱝ, ᱯᱩᱨᱟᱹ ᱣᱟᱨᱞᱰ ᱨᱮ, ᱥᱮ ᱛᱮᱦᱮᱧ ᱯᱮ ᱡᱚᱲᱟᱣ ᱟᱠᱟᱱ ᱛᱟᱵᱚᱱᱟ ᱵᱟᱝᱞᱟᱫᱮᱥ ᱠᱷᱚᱱ, ᱱᱮᱯᱟᱞ ᱠᱚᱨᱮ ᱠᱷᱚᱱ, ᱥᱮ ᱦᱤᱡᱩᱜ ᱠᱟᱱ ᱫᱤᱱ ᱨᱮ ᱟᱭᱢᱟ ᱦᱚᱲ ᱱᱚᱣᱟ ᱵᱷᱤᱰᱤᱭᱳ ᱯᱮ ᱧᱮᱞᱟ, ᱟᱵᱚᱣᱟᱜ ᱫᱤᱥᱚᱢ ᱨᱮᱵᱚᱱ ᱧᱮᱞ ᱞᱮᱠᱷᱟᱡ ᱪᱮᱠᱟ ᱢᱤᱫᱴᱮᱡ ᱡᱟᱥᱴᱤᱥ, ᱱᱮᱭᱟᱭ ᱥᱮ ᱵᱤᱪᱟᱹᱨ, ᱥᱟᱹᱦᱤ ᱵᱤᱪᱟᱹᱨ ᱵᱚᱱ ᱧᱮᱞᱮᱫ ᱠᱟᱱᱟ? ᱵᱟᱵᱚᱱ ᱧᱮᱞᱮᱫ ᱠᱟᱱᱟ᱾ ᱤᱥᱥᱚᱨ ᱫᱚ ᱥᱟᱱᱟᱭᱮᱫᱮ ᱠᱟᱱᱟ ᱡᱮᱢᱚᱱ ᱢᱤᱫᱴᱮᱡ ᱥᱟᱹᱦᱤ ᱵᱤᱪᱟᱹᱨ ᱛᱟᱦᱮᱱ᱾ ᱢᱟᱹᱞᱤᱠᱤ, ᱩᱱᱤ ᱠᱟᱱᱟᱭ ᱢᱟᱹᱞᱤᱠ᱾ ᱥᱟᱹᱫᱷᱤᱱ, ᱡᱟᱦᱟᱱ ᱛᱚᱱᱚᱞ ᱨᱮ ᱡᱮᱢᱚᱱ ᱵᱟᱠᱚ ᱛᱟᱦᱮᱱ, ᱞᱟᱦᱟ ᱥᱮᱫ ᱥᱚᱥᱛᱚᱨ ᱨᱮᱱᱟᱜ ᱠᱟᱛᱷᱟ ᱠᱷᱚᱱ ᱵᱚᱱ ᱧᱮᱞᱟ, ᱟᱨ ᱥᱟᱹᱨᱤᱭᱟᱜ ᱡᱮᱢᱚᱱ ᱩᱱᱠᱩ ᱠᱚ ᱵᱟᱰᱟᱭ ᱫᱟᱲᱮᱭᱟᱜ᱾ ᱟᱨ ᱟᱵᱚ ᱟᱨ ᱥᱤᱨᱡᱚᱱ, ᱢᱟᱱᱣᱟ ᱟᱨ ᱥᱤᱨᱡᱚᱱ ᱛᱟᱞᱟᱨᱮ ᱡᱚᱜᱟᱲ ᱡᱚᱛᱚᱱ ᱨᱮᱱᱟᱜ ᱢᱟᱱᱮ ᱫᱚ ᱱᱚᱣᱟ ᱠᱟᱱᱟ, ᱟᱵᱚ ᱛᱟᱞᱟᱨᱮ ᱫᱟᱭᱟ ᱢᱟᱭᱟ, ᱟᱵᱚ ᱛᱟᱞᱟᱨᱮ ᱫᱟᱱ, ᱟᱵᱚ ᱛᱟᱞᱟᱨᱮ ᱫᱩᱞᱟᱹᱲ, ᱟᱵᱚ ᱛᱟᱞᱟᱨᱮ ᱟᱭᱢᱟ ᱨᱚᱠᱚᱢ ᱵᱷᱟᱹᱜᱤ ᱵᱷᱟᱹᱜᱤ ᱡᱤᱱᱤᱥ ᱡᱮᱢᱚᱱ ᱛᱟᱦᱮᱱ᱾ ᱢᱤᱫᱴᱮᱡ ᱱᱚᱝᱠᱟᱱ ᱯᱚᱨᱤᱵᱮᱥ ᱵᱚᱱ ᱵᱮᱱᱟᱣ, ᱚᱠᱟᱴᱟᱜ ᱨᱮ ᱢᱤᱫᱴᱮᱡ ᱫᱩᱞᱟᱹᱲ ᱛᱟᱦᱮᱱ, ᱚᱠᱟᱴᱟᱜ ᱨᱮ ᱢᱤᱫᱴᱮᱡ ᱫᱟᱭᱟ ᱛᱟᱦᱮᱱ, ᱚᱠᱟᱴᱟᱜ ᱨᱮ ᱢᱤᱫᱴᱮᱡ ᱢᱟᱭᱟ ᱛᱟᱦᱮᱱ᱾ ᱢᱮᱱᱠᱷᱟᱱ ᱛᱮᱦᱮᱧ ᱵᱚᱱ ᱧᱮᱞ ᱞᱮᱠᱷᱟᱱ ᱚᱱᱟ ᱠᱚ ᱡᱤᱱᱤᱥ ᱵᱟᱝ ᱧᱮᱞᱚᱜ ᱠᱟᱱᱟ᱾ ᱟᱨ ᱤᱥᱥᱚᱨᱟᱜ ᱢᱚᱱᱮ ᱫᱚ ᱨᱟᱹᱥᱠᱟᱹ ᱨᱮᱫᱚ ᱵᱟᱹᱱᱩᱜᱼᱟ᱾ ᱮᱱᱛᱮ ᱩᱱᱤᱭᱟᱜ ᱥᱟᱱᱟ ᱫᱚ ᱠᱟᱱᱟ ᱡᱮ ᱢᱟᱱᱣᱟ ᱠᱚ ᱟᱵᱚ ᱩᱱᱤᱭᱟᱜ ᱥᱤᱨᱡᱚᱱ ᱵᱚᱱ ᱡᱚᱜᱟᱲ ᱡᱚᱛᱚᱱ ᱫᱟᱲᱮᱭᱟᱜᱼᱟ᱾ ᱫᱮᱞᱟ ᱵᱚᱱ ᱢᱤᱫ ᱜᱷᱟᱹᱲᱤ ᱥᱚᱥᱛᱚᱨ ᱨᱮᱱᱟᱜ ᱠᱟᱛᱷᱟ ᱨᱮᱵᱚᱱ ᱧᱮᱞᱟ᱾ ᱭᱟᱥᱟᱭᱟ, ᱦᱤᱱᱫᱤ ᱛᱮᱧ ᱚᱞ ᱟᱠᱟᱫᱟ, ᱥᱟᱱᱛᱟᱞᱤ ᱵᱟᱭᱵᱮᱞ ᱤᱞᱮᱠᱴᱨᱚᱱᱤᱠᱥ ᱤᱧ ᱴᱷᱮᱱ ᱵᱟᱝ ᱛᱟᱦᱮᱸ ᱠᱟᱱ ᱤᱭᱟᱹᱛᱮ ᱟᱫᱚ ᱱᱚᱰᱮ ᱢᱮᱱᱩᱣᱟᱞ ᱤᱭᱟᱹ ᱠᱷᱚᱱᱤᱧ ᱯᱟᱲᱦᱟᱣ ᱟᱵᱚᱱ ᱠᱟᱱᱟ᱾ ᱟᱭᱡᱟᱭᱟ ᱥᱮ ᱭᱟᱥᱟᱭᱟ, ᱡᱮᱥᱟᱭᱟ ᱥᱟᱱᱛᱟᱞᱤ ᱛᱮᱫᱚ ᱵᱚᱱ ᱞᱟᱹᱭᱟ ᱡᱮᱥᱟᱭᱟ, ᱚᱱᱟ ᱨᱮᱱᱟᱝ 58 ᱦᱟᱹᱴᱤᱧ ᱟᱨ ᱯᱟᱹᱦᱤᱞ ᱠᱟᱹᱞᱤ ᱠᱷᱚᱱ 10 ᱠᱟᱹᱞᱤ ᱫᱷᱟᱹᱵᱤᱡ ᱤᱧ ᱯᱟᱲᱦᱟᱣ ᱟᱸᱡᱚᱢ ᱟᱵᱚᱱ ᱠᱟᱱᱟ᱾ ᱱᱚᱰᱮ ᱢᱮᱱᱫᱟ, "ᱠᱟᱹᱨᱩᱲ ᱠᱟᱹᱨᱩᱲ ᱦᱚᱦᱚᱭ ᱢᱮ, ᱟᱞᱚᱢ ᱠᱚᱢᱟᱣᱟ, ᱟᱞᱚᱢ ᱠᱚᱢᱟᱣᱟ, ᱥᱟᱠᱣᱟ ᱞᱮᱠᱟ ᱟᱸᱴ ᱛᱮ ᱟᱲᱟᱝ ᱢᱮ, ᱤᱧ ᱨᱮᱱ ᱦᱚᱲ ᱠᱚ ᱟᱠᱚᱣᱟᱜ ᱜᱷᱟᱹᱴ ᱡᱟᱹᱦᱤᱨ ᱟᱠᱚ ᱢᱮ᱾" ᱱᱚᱰᱮ ᱡᱮᱥᱟᱭᱟ ᱱᱟᱵᱤ ᱤᱥᱚᱨᱮ ᱢᱮᱛᱟᱭ ᱠᱟᱱᱟ, ᱡᱳᱨ ᱛᱮ ᱦᱚᱦᱚᱭ ᱢᱮ, ᱥᱟᱠᱣᱟ ᱪᱮᱫ ᱞᱮᱠᱟ ᱥᱟᱰᱮ, ᱚᱱᱠᱟ ᱞᱮᱠᱟ ᱡᱳᱨ ᱡᱳᱨ ᱛᱮ ᱦᱚᱲ ᱞᱟᱹᱭ ᱟᱠᱚ ᱢᱮ, ᱡᱮᱢᱚᱱ ᱩᱱᱠᱩᱣᱟᱜ ᱚᱠᱟ ᱵᱟᱹᱲᱤᱡ ᱠᱟᱹᱢᱤ ᱠᱟᱱ, ᱚᱠᱟ ᱜᱷᱟᱹᱴ ᱠᱟᱱ, ᱚᱱᱟ ᱞᱟᱹᱭ ᱡᱟᱹᱦᱤᱨ ᱟᱠᱚ ᱢᱮ᱾ ᱪᱮᱫ ᱠᱟᱱᱟ ᱜᱷᱟᱹᱴ ᱩᱱᱠᱩᱣᱟᱜ? ᱞᱟᱦᱟ ᱥᱮᱫ ᱵᱚᱱ ᱧᱮᱞᱟ᱾ ᱢᱮᱱᱫᱟᱭ, ᱮᱱ ᱨᱮᱦᱚᱸ ᱫᱤᱱ ᱠᱮ ᱫᱤᱱ ᱜᱮᱠᱚ ᱧᱟᱢ ᱵᱟᱲᱟᱧ ᱠᱟᱱᱟ ᱩᱱᱠᱩ ᱫᱚ᱾ ᱟᱹᱰᱤ ᱵᱮᱥ᱾ ᱢᱮᱱᱫᱟᱭ, ᱫᱤᱱ ᱜᱮ ᱫᱤᱱ ᱠᱚ ᱧᱟᱢ ᱵᱟᱲᱟᱭᱮᱫᱤᱧ ᱠᱟᱱᱟ ᱟᱨ ᱤᱧᱟᱹᱜ ᱦᱚᱨ ᱵᱟᱰᱟᱭ ᱠᱚ ᱨᱟᱹᱥᱠᱟᱹᱜ ᱠᱟᱱᱟ᱾ ᱟᱠᱚ ᱠᱟᱛᱷᱟᱭ ᱱᱚᱝᱠᱟᱱ ᱡᱟᱹᱛ ᱠᱚ ᱠᱟᱱᱟ ᱠᱚ, ᱚᱠᱚᱭ ᱫᱷᱚᱨᱚᱢ ᱠᱚ ᱠᱟᱹᱢᱤ ᱟᱠᱟᱫ ᱟᱨ ᱟᱠᱚᱨᱮᱱ ᱤᱥᱚᱨᱟᱜ ᱟᱹᱨᱤ ᱠᱚᱫᱚ ᱵᱟᱠᱚ ᱵᱟᱹᱜᱤ ᱟᱠᱟᱫ᱾ ᱩᱱᱠᱩ ᱫᱚ ᱤᱧ ᱴᱷᱮᱱ ᱠᱷᱚᱱ ᱫᱷᱚᱨᱚᱢ ᱵᱤᱪᱟᱹᱨ ᱠᱚ ᱠᱷᱚᱡᱚᱜ ᱠᱟᱱᱟ᱾ ᱱᱚᱰᱮ ᱤᱥᱚᱨᱮ ᱢᱮᱱᱫᱟ, ᱤᱧ ᱴᱷᱮᱱ ᱠᱷᱚᱱ ᱫᱷᱚᱨᱚᱢ ᱵᱤᱪᱟᱹᱨ ᱠᱚ ᱠᱷᱚᱡᱚᱜ ᱠᱟᱱᱟ᱾ ᱩᱱᱠᱩ ᱫᱚ ᱤᱥᱚᱨ ᱴᱷᱮᱱ ᱥᱩᱨᱩᱜ ᱠᱚ ᱨᱟᱹᱥᱠᱟᱹᱜ ᱠᱟᱱᱟ᱾ ᱢᱮᱱ ᱮᱫᱟ ᱠᱚ, ᱪᱮᱫ ᱤᱭᱟᱹᱛᱮ ᱞᱮ ᱩᱯᱟᱹᱥ ᱟᱠᱟᱫᱟ ᱟᱨ ᱟᱢ ᱫᱚ ᱵᱟᱢ ᱧᱮᱞ ᱮᱫᱟ? ᱢᱤᱫ ᱨᱚᱠᱚᱢ ᱛᱮ ᱤᱥᱨᱟᱭᱮᱞ ᱠᱚ ᱤᱥᱚᱨ ᱵᱟᱵᱟ ᱠᱚ ᱠᱩᱞᱤᱭᱮᱫᱮᱭᱟ, ᱟᱞᱮ ᱫᱚᱞᱮ ᱩᱯᱟᱹᱥ ᱟᱠᱟᱫᱟ, ᱦᱮᱸ, ᱟᱞᱮ ᱫᱚᱞᱮ ᱩᱯᱟᱹᱥ ᱟᱠᱟᱫᱟ, ᱢᱮᱱᱠᱷᱟᱱ ᱟᱢ ᱫᱚ ᱵᱟᱢ ᱧᱮᱞᱮᱫ ᱞᱮ ᱠᱟᱱᱟ᱾ ᱟᱨ ᱞᱟᱦᱟ ᱥᱮᱫ ᱢᱮᱱᱫᱟ, ᱪᱮᱫ ᱤᱭᱟᱹ ᱛᱮᱞᱮ ᱱᱤᱸᱫᱷᱟᱹᱱ ᱟᱠᱟᱱᱟ ᱟᱨ ᱟᱢ ᱫᱚ ᱚᱱᱟ ᱵᱟᱢ ᱢᱚᱱᱮᱭᱟᱜ ᱠᱟᱱᱟ? ᱢᱤᱫ ᱨᱚᱠᱚᱢ ᱛᱮᱢ ᱢᱮᱱ ᱞᱮᱠᱷᱟᱡ, ᱱᱩᱠᱩ ᱤᱥᱨᱟᱭᱮᱞ ᱡᱟᱹᱛ ᱠᱚ, ᱩᱱ ᱡᱚᱠᱷᱮᱡ ᱨᱮᱱ, ᱛᱤᱨᱮ ᱡᱮᱥᱟᱭᱟ ᱱᱟᱵᱤ ᱱᱚᱣᱟᱭ ᱚᱞᱮᱫ ᱠᱟᱱᱟ ᱥᱚᱥᱛᱚᱨ ᱨᱮᱱᱟᱝ ᱠᱟᱛᱷᱟ, ᱩᱱ ᱡᱚᱠᱷᱮᱡ ᱨᱮᱱ ᱤᱥᱨᱟᱭᱮᱞ ᱠᱚ ᱤᱥᱚᱨ ᱠᱚ ᱧᱟᱢ ᱵᱟᱲᱟᱭᱮᱫᱮ ᱠᱟᱱᱟ ᱠᱚ, ᱥᱮᱸᱫᱽᱨᱟᱭᱮᱫᱮ ᱠᱟᱱᱟ ᱠᱚ᱾ ᱱᱚᱰᱮ ᱢᱮᱱ ᱫᱟᱠᱚ ᱩᱯᱟᱹᱥ ᱠᱚᱭ ᱡᱚᱝᱮᱫ ᱠᱟᱱᱟ ᱠᱚ, ᱟᱨ ᱚᱱᱟ ᱪᱷᱟᱰᱟ ᱠᱟᱛᱮ ᱱᱤᱫᱷᱟᱹᱱ ᱦᱚᱸᱠᱚ ᱱᱤᱫᱷᱟᱹᱱ ᱟᱠᱟᱱᱟ᱾ ᱢᱮᱱᱠᱷᱟᱡ ᱩᱱᱠᱩ ᱤᱥᱚᱨ ᱠᱚ ᱠᱩᱞᱤᱭᱮᱫᱮᱭᱟ, "ᱪᱮᱫᱟᱜ ᱵᱟᱢ ᱢᱚᱱᱮᱭᱟᱜ ᱠᱟᱱᱟ? ᱪᱮᱫᱟᱜ ᱵᱟᱢ ᱟᱸᱡᱚᱢᱮᱫ ᱛᱟᱞᱮᱭᱟ ᱟᱞᱮᱭᱟᱜ ᱠᱚᱭ? ᱧᱮᱞ ᱯᱮ, ᱟᱯᱮᱭᱟᱜ ᱩᱯᱟᱹᱥ ᱫᱤᱱ ᱠᱚᱨᱮ ᱟᱯᱮ ᱫᱚ ᱟᱯᱮᱭᱟᱜ ᱦᱟᱹᱸᱥ ᱜᱮᱯᱮ ᱧᱟᱢ ᱵᱟᱲᱟᱭ ᱠᱟᱱᱟ᱾" ᱟᱫᱚ ᱡᱚᱵᱟᱵ ᱨᱩᱯ ᱨᱮ ᱢᱤᱫ ᱨᱚᱠᱚᱢ ᱛᱮ ᱥᱚᱥᱛᱚᱨ ᱨᱮᱱᱟᱝ ᱠᱟᱛᱷᱟ ᱨᱮ ᱡᱚᱵᱟᱵ ᱨᱩᱯ ᱨᱮ ᱤᱥᱚᱨᱮ ᱪᱮᱫ ᱢᱮᱛᱟ ᱠᱚ ᱠᱟᱱᱟ? ᱟᱯᱮᱭᱟᱜ ᱩᱯᱟᱹᱥ ᱫᱤᱱ ᱠᱚᱨᱮ ᱟᱯᱮ ᱫᱚ ᱤᱧ ᱫᱚ ᱵᱟᱯᱮ ᱧᱟᱢ ᱵᱟᱲᱟᱭᱮᱫᱤᱧ ᱠᱟᱱᱟ, ᱟᱯᱮ ᱫᱚ ᱟᱯᱮᱭᱟᱜ ᱦᱟᱹᱸᱥ ᱜᱮᱯᱮ ᱧᱟᱢ ᱵᱟᱲᱟᱭ ᱠᱟᱱᱟ᱾ ᱟᱨ ᱟᱯᱮᱨᱮᱱ ᱥᱟᱱᱟᱢ ᱠᱟᱹᱢᱤᱭᱟᱹ ᱠᱚᱯᱮ ᱡᱚᱦᱚᱛᱮᱫ ᱠᱚᱣᱟ᱾ ᱦᱟᱞᱟᱝᱠᱤ ᱥᱟᱱᱛᱟᱞᱤ ᱛᱮ ᱚᱦᱚᱧ ᱢᱮᱱᱫᱟ, ᱛᱤᱱᱟᱹᱜ ᱱᱚᱣᱟ ᱯᱮ ᱵᱩᱡᱽ ᱧᱟᱢᱮᱫ ᱛᱟᱵᱚᱱᱟ ᱥᱮ ᱵᱟᱝ? ᱱᱚᱰᱮ ᱢᱮᱱᱫᱟ, ᱟᱨ ᱟᱯᱮᱨᱮᱱ ᱥᱟᱱᱟᱢ ᱠᱟᱹᱢᱤᱭᱟᱹ ᱠᱚᱯᱮ ᱡᱚᱦᱚᱛᱮᱫ ᱠᱚᱣᱟ᱾ ᱢᱤᱫ ᱨᱚᱠᱚᱢ ᱛᱮ ᱱᱚᱣᱟ ᱫᱚ ᱮᱠᱥᱯᱞᱚᱭᱴᱮᱥᱚᱱ ᱤᱝᱞᱤᱥ ᱛᱮᱫᱚ ᱠᱚ ᱢᱮᱱᱟ᱾ ᱢᱤᱫ ᱨᱚᱠᱚᱢ ᱛᱮ ᱩᱱᱠᱩ ᱟᱯᱮᱨᱮᱱ ᱠᱟᱹᱢᱤᱭᱟᱹ ᱠᱚ ᱢᱤᱫ ᱨᱚᱠᱚᱢ ᱯᱮ ᱠᱚᱪᱞᱚᱱᱮᱫ ᱠᱚᱣᱟᱧ ᱢᱮᱱᱟ, ᱚᱱᱠᱟᱱ ᱡᱤᱱᱤᱥᱮ ᱢᱮᱱᱫᱟ᱾ ᱢᱮᱱᱫᱟᱭ, ᱧᱮᱞ ᱯᱮ, ᱮᱠᱮᱱ ᱨᱮᱴᱮ ᱯᱮᱴᱮ ᱟᱨ ᱡᱷᱚᱜᱽᱲᱟᱜ ᱞᱟᱹᱜᱤᱫ ᱜᱮᱯᱮ ᱩᱯᱟᱹᱥ ᱮᱫᱟ᱾ ᱢᱮᱱᱫᱟᱭ, ᱨᱮᱴᱮ ᱯᱮᱴᱮ ᱟᱨ ᱡᱷᱚᱜᱽᱲᱟᱜ ᱞᱟᱹᱜᱤᱫ ᱜᱮᱯᱮ ᱩᱯᱟᱹᱥ ᱮᱫᱟ᱾ ᱟᱨ ᱵᱮᱫᱷᱚᱨᱚᱢ ᱨᱮᱭᱟᱜ ᱢᱩᱴ ᱛᱮ ᱢᱩᱠᱟᱹᱣ ᱞᱟᱹᱜᱤᱫ ᱜᱮ᱾ ᱟᱨᱮ ᱵᱟᱯ ᱨᱮ! ᱟᱨ ᱞᱟᱦᱟ ᱥᱮᱫ ᱢᱮᱱᱫᱟ, ᱛᱮᱦᱮᱧᱟᱜ ᱞᱮᱠᱟᱱ ᱩᱯᱟᱹᱥ ᱛᱟᱯᱮ ᱫᱚ ᱪᱚᱴ ᱨᱮᱱ ᱟᱯᱮᱭᱟᱜ ᱟᱲᱟᱝ ᱵᱟᱭ ᱟᱸᱡᱚᱢ ᱟᱪᱚᱭ ᱛᱟᱯᱮᱭᱟ᱾ ᱱᱚᱜᱼᱚᱭ ᱱᱚᱝᱠᱟᱱ ᱩᱯᱟᱹᱥ ᱡᱩᱫᱤ ᱯᱮ ᱩᱯᱟᱹᱥ ᱠᱷᱟᱱ, ᱟᱯᱮᱭᱟᱜ ᱩᱯᱟᱹᱥ ᱞᱟᱹᱜᱤᱫ ᱫᱚ ᱪᱚᱴ ᱨᱮᱱ ᱵᱟᱭ ᱟᱸᱡᱚᱢ ᱛᱟᱯᱮᱭᱟ᱾ ᱪᱮᱫ ᱱᱚᱝᱠᱟᱱ ᱜᱮᱭᱟ ᱟᱯᱮᱭᱟᱜ ᱩᱯᱟᱹᱥ ᱫᱚ, ᱚᱠᱟᱴᱟᱜ ᱤᱧ ᱵᱟᱹᱥᱩᱛᱟᱜ ᱠᱟᱱ ᱢᱟᱱᱣᱟ ᱟᱡᱟᱜ ᱡᱤᱣᱤᱭᱮ ᱱᱤᱫᱷᱟᱹᱱ ᱛᱟᱭ ᱫᱚ? ᱪᱮᱠᱟ ᱩᱯᱟᱹᱥ ᱟᱨ ᱱᱤᱫᱷᱟᱹᱱ ᱫᱚ ᱱᱚᱜᱼᱚᱭ ᱱᱚᱣᱟ ᱠᱟᱱᱟ? ᱢᱤᱫ ᱨᱚᱠᱚᱢ ᱛᱮ ᱥᱟᱣᱟᱞ ᱨᱩᱣᱟᱹᱲᱮᱫ ᱠᱚᱣᱟ, ᱢᱤᱫ ᱨᱚᱠᱚᱢ ᱛᱮ ᱠᱩᱞᱤ ᱨᱩᱣᱟᱹᱲᱮᱫ ᱠᱚᱣᱟ, ᱪᱮᱠᱟ ᱱᱚᱜᱼᱚᱭ ᱱᱚᱣᱟ ᱜᱮ ᱩᱯᱟᱹᱥ ᱫᱚ? ᱪᱮᱠᱟ ᱱᱚᱜᱼᱚᱭ ᱱᱚᱣᱟ ᱜᱮ ᱱᱤᱫᱷᱟᱹᱱᱚᱜ ᱫᱚ? ᱪᱮᱫ ᱚᱱᱟ ᱫᱚ ᱱᱚᱣᱟ ᱠᱟᱱᱟ ᱡᱮ ᱡᱟᱦᱟᱸᱭ ᱟᱡᱟᱜ ᱵᱚᱦᱚᱜ ᱢᱤᱫᱴᱮᱱ ᱯᱟᱹᱴᱭᱟᱹᱞ ᱞᱮᱠᱟᱭ ᱠᱩᱴᱵᱩᱨ ᱛᱟᱭ ᱟᱨ ᱟᱡ ᱛᱟᱞᱟᱨᱮ ᱜᱚᱬᱮ ᱠᱤᱪᱨᱤᱡ, ᱥᱚᱨᱤ, ᱞᱟᱛᱟᱨ ᱨᱮ, ᱟᱡ ᱞᱟᱛᱟᱨ ᱨᱮ ᱜᱚᱬᱮ ᱠᱤᱪᱨᱤᱡ ᱟᱨ ᱛᱚᱨᱚᱡ ᱮ ᱟᱴᱮᱫ ᱡᱚᱝ? ᱪᱮᱫ ᱱᱚᱝᱠᱟᱱᱟᱜ ᱫᱚ ᱩᱯᱟᱹᱥᱮᱢ ᱢᱮᱛᱟᱜᱼᱟ? ᱢᱮᱱᱫᱟᱭ, ᱮᱠᱮᱱ ᱚᱱᱟ ᱜᱚᱬᱮ ᱠᱤᱪᱨᱤᱡ ᱞᱟᱛᱟᱨ ᱨᱮ, ᱚᱱᱟ ᱞᱟᱛᱟᱨ ᱨᱮᱯᱮ ᱫᱚᱦᱚ ᱠᱮᱫ, ᱟᱨ ᱟᱯᱮ ᱛᱚᱨᱚᱡ ᱠᱚᱯᱮ ᱞᱟᱜᱟᱣ ᱵᱟᱲᱟᱣᱟᱱ, ᱪᱮᱠᱟ ᱱᱚᱜᱼᱚᱭ ᱱᱚᱣᱟ ᱜᱮ ᱩᱯᱟᱹᱥ ᱫᱚ ᱠᱟᱱᱟ? ᱢᱤᱫ ᱨᱚᱠᱚᱢ ᱛᱮ ᱥᱟᱣᱟᱞᱮ ᱠᱩᱞᱤ ᱨᱩᱣᱟᱹᱲᱮᱫ ᱠᱚᱣᱟ᱾ ᱢᱮᱱᱫᱟᱭ, ᱪᱮᱫ ᱱᱚᱣᱟ ᱜᱮ ᱤᱧᱤᱧ ᱵᱟᱹᱥᱩᱛᱟᱜ ᱠᱟᱱ ᱩᱯᱟᱹᱥ ᱫᱚ ᱵᱟᱝ ᱠᱟᱱᱟ? ᱢᱮᱱᱫᱟᱭ, ᱤᱧᱤᱧ ᱵᱟᱹᱥᱩᱛᱟᱜ ᱠᱟᱱ ᱩᱯᱟᱹᱥ ᱫᱚ ᱱᱚᱜᱼᱚᱭ ᱱᱚᱣᱟ ᱠᱟᱱᱟ, ᱞᱟᱦᱟ ᱥᱮᱫ ᱮ ᱢᱮᱱ ᱮᱫᱟ᱾ ᱢᱮᱱᱫᱟ, ᱟᱯᱮ ᱚᱠᱟ ᱯᱮ ᱩᱯᱟᱹᱥᱮᱫ ᱟᱨ ᱟᱯᱮ ᱚᱠᱟ ᱯᱮ ᱱᱤᱫᱷᱟᱹᱱᱚᱜ ᱠᱟᱱ, ᱚᱱᱟ ᱨᱮᱢᱟ ᱱᱚᱰᱮ ᱞᱟᱹᱲᱦᱟᱹᱭ ᱡᱷᱚᱜᱽᱲᱟ ᱢᱮᱱᱟᱜ, ᱚᱱᱟ ᱨᱮᱢᱟ ᱱᱚᱜᱼᱚᱭ ᱱᱚᱰᱮ ᱟᱭᱢᱟ ᱨᱚᱠᱚᱢᱟᱜ ᱧᱮᱞᱚᱜ ᱠᱟᱱ ᱱᱚᱝᱠᱟᱱ ᱡᱤᱱᱤᱥ᱾ ᱟᱯᱮ ᱫᱚᱯᱮ ᱢᱮᱱᱫᱟ, ᱮᱠᱮᱱ ᱢᱤᱫᱴᱮᱱ ᱩᱯᱟᱹᱥ ᱠᱚᱭ ᱡᱚᱝ ᱨᱤᱧ ᱫᱩᱲᱩᱵ ᱟᱠᱟᱱᱟ, ᱛᱚᱨᱚᱡ ᱤᱧ ᱞᱟᱜᱟᱣ ᱟᱠᱟᱱᱟ, ᱚᱱᱟ ᱮᱠᱮᱱ ᱚᱱᱮ ᱚᱱᱟ ᱜᱮ ᱩᱯᱟᱹᱥ ᱫᱚᱯᱮ ᱢᱮᱛᱟᱜ ᱠᱟᱱᱟ? ᱥᱮ ᱢᱤᱫ ᱨᱚᱠᱚᱢ ᱛᱮ ᱱᱤᱭᱟᱹ ᱡᱟᱢᱟᱱᱟ ᱨᱮᱵᱚᱱ ᱢᱮᱱ ᱞᱮᱠᱷᱟᱡ, ᱦᱚ, ᱮᱠᱫᱚᱢ ᱛᱷᱚᱲᱟ ᱵᱟᱢ ᱡᱚᱢ ᱟᱠᱟᱫᱟ ᱟᱨ ᱮᱠᱫᱚᱢ ᱢᱮᱫᱦᱟ ᱫᱚ ᱛᱷᱚᱲᱟ ᱢᱤᱨᱞᱩᱝ ᱧᱚᱜ ᱜᱮ ᱧᱮᱞᱚᱜ ᱠᱟᱱ ᱛᱟᱢᱟ, ᱩᱯᱟᱹᱥᱮᱫ ᱠᱟᱹᱱᱟᱹᱧ, ᱮᱠᱫᱚᱢ ᱜᱤᱨᱡᱟᱹ ᱨᱮᱢ ᱪᱟᱞᱟᱣ ᱠᱟᱱᱟ ᱥᱮᱛᱟᱜ ᱠᱷᱚᱱ ᱮᱠᱫᱚᱢ ᱟᱹᱭᱩᱵ ᱫᱷᱟᱹᱵᱤᱡ ᱚᱸᱰᱮᱢ ᱠᱚᱭᱮᱫ ᱠᱟᱱᱟ᱾ ᱟᱸᱡᱚᱢ ᱫᱚ ᱟᱹᱰᱤ ᱢᱚᱡᱽ ᱟᱸᱡᱚᱢᱚᱜᱼᱟ, ᱢᱮᱱᱠᱷᱟᱡ ᱵᱷᱤᱛᱨᱤ ᱢᱚᱱᱮ ᱨᱮᱱᱟᱝ ᱠᱟᱛᱷᱟ ᱛᱤᱨᱮ ᱤᱥᱥᱚᱨ ᱩᱱᱠᱩᱣᱟᱜ ᱧᱮᱞ ᱠᱟᱛᱮ ᱩᱱᱠᱩᱭ ᱨᱚᱲ ᱨᱩᱣᱟᱹᱲᱮ ᱮᱢᱟ ᱠᱚ ᱠᱟᱱᱟ, ᱩᱱᱠᱩ ᱛᱟᱞᱟᱨᱮ ᱪᱮᱫ ᱠᱚᱵᱚᱱ ᱧᱮᱞᱮᱫ ᱠᱟᱱᱟ, ᱞᱟᱦᱟ ᱥᱮᱫ ᱵᱚᱱ ᱧᱮᱞᱟ᱾ ᱛᱚᱵᱮ ᱢᱮᱱᱫᱟ ᱪᱮᱫ, 6 ᱠᱟᱹᱞᱤᱧ ᱯᱟᱲᱦᱟᱣ ᱮᱫᱟ, ᱪᱮᱫ ᱱᱚᱣᱟ ᱜᱮ ᱤᱧᱤᱧ ᱵᱟᱹᱥᱩᱛᱟᱜ ᱠᱟᱱ ᱩᱯᱟᱹᱥ ᱫᱚ ᱵᱟᱝ ᱠᱟᱱᱟ, ᱡᱮ ᱵᱮᱫᱷᱚᱨᱚᱢ ᱨᱮᱭᱟᱜ ᱛᱚᱱᱚᱞ ᱠᱚᱫᱚ ᱪᱷᱟᱰᱟᱣ? ᱥᱟᱹᱨᱤ ᱩᱯᱟᱹᱥ ᱫᱚ ᱱᱚᱣᱟ ᱠᱟᱱᱟ, ᱡᱮᱢᱚᱱ ᱟᱯᱮ ᱛᱟᱞᱟᱨᱮ ᱵᱮᱫᱷᱚᱨᱚᱢ ᱨᱮᱭᱟᱜ ᱛᱚᱱᱚᱞ ᱠᱚᱫᱚ ᱪᱷᱟᱰᱟᱣᱚᱜ, ᱟᱨᱟᱲ ᱨᱮᱭᱟᱜ ᱡᱩᱛᱤ ᱠᱚᱫᱚ ᱨᱟᱲᱟᱜ, ᱟᱨᱟᱲ ᱨᱮᱭᱟᱜ ᱡᱩᱛᱤ ᱠᱚᱫᱚ ᱨᱟᱲᱟᱜ᱾ ᱟᱨᱮ ᱢᱮᱱᱫᱟ, ᱡᱳᱨ ᱡᱩᱞᱩᱢ ᱠᱚᱫᱚ ᱥᱟᱹᱫᱷᱤᱱᱚᱜ, ᱥᱟᱹᱫᱷᱤᱱ ᱠᱚ ᱟᱲᱟᱜ ᱚᱪᱚᱜ᱾ ᱟᱯᱮ ᱛᱟᱞᱟ ᱨᱮᱫᱚ ᱱᱚᱣᱟ ᱡᱳᱨ ᱡᱩᱞᱩᱢ, ᱢᱤᱫ ᱨᱚᱠᱚᱢ ᱛᱮ ᱵᱚᱱᱰᱮᱡᱮᱥ, ᱢᱤᱫ ᱨᱚᱠᱚᱢ ᱛᱮ ᱛᱚᱱᱚᱞ, ᱚᱱᱟ ᱛᱚᱱᱚᱞ ᱫᱚ ᱡᱮᱢᱚᱱ ᱵᱟᱝ ᱛᱟᱦᱮᱱ᱾ ᱟᱨᱮ ᱢᱮᱱᱫᱟ, ᱟᱨ ᱢᱤᱫ ᱠᱮ ᱢᱤᱫ ᱟᱨᱟᱲ ᱫᱚᱯᱮ ᱨᱟᱹᱯᱩᱫ ᱜᱤᱰᱤ᱾ ᱱᱚᱣᱟ ᱫᱚ ᱚᱱᱟ ᱡᱳᱛᱤ ᱨᱮᱱᱟᱝ ᱫᱚ ᱵᱟᱭ ᱜᱟᱞᱢᱟᱨᱟᱜ ᱠᱟᱱᱟ, ᱱᱚᱣᱟ ᱫᱚ ᱚᱱᱟ ᱟᱨᱟᱲ ᱨᱮᱱᱟᱝ ᱫᱚ ᱵᱟᱭ ᱜᱟᱞᱢᱟᱨᱟᱜ ᱠᱟᱱᱟ, ᱚᱠᱟᱴᱟᱜ ᱨᱮ ᱟᱵᱚ ᱰᱟᱝᱨᱟ ᱠᱚᱵᱚᱱ ᱡᱚᱲᱟᱣ ᱠᱚᱵᱚᱱ ᱥᱤ, ᱚᱱᱟ ᱟᱨᱟᱲ ᱨᱮᱱᱟᱝ ᱫᱚ ᱵᱟᱭ ᱜᱟᱞᱢᱟᱨᱟᱜ ᱠᱟᱱᱟ᱾ ᱱᱚᱣᱟ ᱟᱨᱟᱲ ᱫᱚᱭ ᱜᱟᱞᱢᱟᱨᱟᱜ ᱠᱟᱱᱟ ᱢᱤᱫᱴᱮᱡ ᱢᱟᱱᱣᱟ ᱮᱴᱟᱜ ᱢᱟᱱᱣᱟ ᱢᱤᱫᱴᱮᱡ ᱛᱚᱱᱚᱞ ᱨᱮᱭ ᱫᱚᱦᱚ ᱟᱠᱟᱫᱮᱭᱟ᱾ ᱢᱮᱱᱫᱟ, ᱱᱟᱛᱮ ᱫᱚᱯᱮ ᱩᱯᱟᱹᱥ ᱠᱚᱭ ᱡᱚᱝ ᱮᱫᱟ, ᱟᱨ ᱟᱯᱮ ᱨᱮᱱ ᱜᱩᱛᱤ ᱠᱚ, ᱠᱟᱹᱢᱲᱤ ᱠᱚ, ᱚᱠᱚᱭ ᱟᱯᱮ ᱨᱮᱱ ᱠᱟᱹᱢᱤᱭᱟᱹ ᱠᱚ ᱢᱮᱱᱟᱜ ᱠᱚ, ᱩᱱᱠᱩ ᱫᱚᱯᱮ ᱡᱚᱦᱚᱛᱮᱫ ᱠᱚᱣᱟ, ᱩᱱᱠᱩ ᱫᱚᱯᱮ ᱮᱠᱥᱯᱞᱚᱭᱮᱴ ᱮᱫ ᱠᱚᱣᱟ, ᱩᱱᱠᱩ ᱥᱚᱸᱜᱮ ᱵᱷᱟᱜᱮ ᱵᱟᱯᱮ ᱵᱮᱵᱚᱦᱟᱨᱮᱫ ᱠᱟᱱᱟ᱾ ᱟᱨ ᱞᱟᱦᱟ ᱥᱮᱫ 7 ᱠᱟᱹᱞᱤ ᱨᱮᱵᱚᱱ ᱢᱮᱱ ᱞᱮᱠᱷᱟᱡ, ᱪᱮᱫ ᱚᱱᱟ ᱫᱚ ᱱᱚᱣᱟ ᱵᱟᱝ ᱠᱟᱱᱟ, ᱨᱮᱸᱜᱮᱡ ᱦᱚᱲ ᱡᱚᱢᱟᱜ ᱮᱢ ᱦᱟᱹᱴᱤᱧ ᱟᱠᱚ? ᱥᱟᱹᱨᱤ ᱩᱯᱟᱹᱥ ᱫᱚ ᱪᱮᱫ ᱠᱟᱱᱟ? ᱥᱟᱹᱨᱤ ᱩᱯᱟᱹᱥ ᱫᱚ ᱱᱚᱣᱟ ᱠᱟᱱᱟ, ᱪᱮᱫ ᱚᱱᱟ ᱫᱚ ᱱᱚᱣᱟ ᱫᱚ ᱵᱟᱝ ᱠᱟᱱᱟ ᱡᱮ ᱨᱮᱸᱜᱮᱡ ᱦᱚᱲ ᱡᱚᱢᱟᱜ ᱮᱢ ᱦᱟᱹᱴᱤᱧᱟᱭ, ᱦᱟᱹᱴᱤᱧ ᱟᱠᱚ, ᱟᱨ ᱛᱟᱞᱟ ᱴᱟᱺᱰᱤ ᱨᱮᱱ ᱠᱚ ᱦᱚᱲ ᱠᱚ ᱟᱢᱟᱜ ᱚᱲᱟᱜ ᱛᱮᱢ ᱟᱫᱮᱨ ᱠᱚ? ᱟᱨ ᱞᱟᱦᱟ ᱥᱮᱫ ᱮ ᱢᱮᱱᱫᱟ, ᱞᱟᱝᱜᱟᱴ ᱦᱚᱲᱮᱢ ᱧᱮᱞ ᱞᱮᱨᱮ ᱩᱱᱤᱢ ᱚᱭᱚᱭᱮ, ᱟᱨ ᱟᱢ ᱱᱤᱡᱮ ᱩᱛᱟᱹᱨᱤᱡ ᱠᱷᱚᱱ ᱵᱟᱢ ᱩᱠᱩᱜ᱾ ᱢᱤᱫ ᱨᱚᱠᱚᱢ ᱛᱮ ᱤᱥᱥᱚᱨ ᱨᱮᱱ ᱥᱤᱨᱡᱚᱱ ᱨᱮᱱ ᱡᱚᱛᱚ ᱠᱷᱚᱡ ᱥᱚᱨᱚᱥ ᱥᱤᱨᱡᱚᱱ, ᱩᱱᱤ ᱡᱩᱫᱤ ᱢᱤᱫᱴᱮᱡ ᱵᱟᱹᱲᱤᱡ ᱫᱚᱥᱟ ᱨᱮ ᱢᱮᱱᱟᱭ, ᱩᱱᱤ ᱧᱮᱞᱮ, ᱩᱱᱤ ᱡᱚᱛᱚᱱᱮ, ᱩᱱᱤ ᱡᱚᱜᱟᱲᱮ ᱡᱩᱫᱤ ᱟᱢ ᱴᱷᱮᱡ ᱢᱮᱱᱟᱜ, ᱛᱚᱵᱮ ᱚᱱᱟ ᱫᱚ ᱟᱢ ᱪᱤᱠᱟᱭ ᱦᱩᱭᱩᱜ ᱛᱟᱢᱟ᱾ ᱟᱨ ᱚᱱᱟ ᱡᱩᱫᱤ ᱵᱟᱢ ᱪᱤᱠᱟᱭᱮᱫ, ᱛᱚᱵᱮ ᱫᱚ ᱟᱢ ᱫᱚᱢ ᱩᱯᱟᱹᱥᱮᱫ ᱮᱢ, ᱠᱚᱭ ᱡᱚᱝ ᱮᱫ ᱮᱢ, ᱟᱢ ᱫᱚᱢ ᱱᱤᱫᱷᱟᱹᱱᱚᱜ ᱠᱟᱱ ᱟᱨ ᱟᱢ ᱡᱟᱦᱟᱸᱜ ᱠᱟᱱ᱾ ᱞᱟᱦᱟ ᱥᱮᱫ ᱮ ᱢᱮᱱ ᱮᱫᱟ, ᱤᱧ ᱫᱚ ᱟᱯᱮᱭᱟᱜ ᱠᱚᱭ ᱡᱚᱝ ᱫᱚ ᱵᱟᱹᱧ ᱟᱸᱡᱚᱢᱟ᱾ ᱪᱮᱫᱟᱜ ᱵᱟᱹᱧ ᱟᱸᱡᱚᱢ ᱮᱫᱟ? ᱮᱱᱛᱮ ᱱᱚᱜᱼᱚᱭ ᱱᱚᱣᱟ ᱠᱚ ᱡᱤᱱᱤᱥ ᱟᱯᱮ ᱴᱷᱮᱡ ᱵᱟᱹᱱᱩᱜᱼᱟ᱾ ᱟᱨ ᱟᱯᱮ ᱴᱷᱮᱡ ᱪᱮᱫ ᱢᱮᱱᱟᱜ? ᱚᱱᱟ ᱢᱟ ᱟᱯᱮ ᱟᱯᱮᱭᱟᱜ ᱱᱤᱡᱮ ᱢᱤᱫᱴᱮᱡ ᱥᱣᱟᱨᱛᱷ ᱞᱟᱹᱜᱤᱫ ᱯᱮ ᱠᱚᱭ ᱡᱚᱝ ᱮᱫ ᱠᱟᱱᱟ᱾ ᱟᱯᱮ ᱛᱟᱞᱟᱨᱮ ᱞᱟᱹᱲᱦᱟᱹᱭ ᱡᱷᱚᱜᱽᱲᱟ, ᱟᱯᱮ ᱛᱟᱞᱟᱨᱮ ᱥᱟᱹᱨᱤ ᱢᱚᱱᱮᱛᱮ ᱵᱟᱯᱮ ᱦᱤᱡᱩᱜ ᱠᱟᱱᱟ᱾ ᱠᱷᱟᱱ ᱟᱢᱟᱜ ᱢᱟᱨᱥᱟᱞ ᱫᱚ ᱡᱩᱫᱤᱢ ᱱᱚᱝᱠᱟ ᱞᱮᱠᱷᱟᱡ, ᱟᱢ ᱡᱩᱫᱤ ᱨᱮᱸᱜᱮᱡ ᱚᱨᱮᱡ ᱠᱚ, ᱩᱱᱠᱩ ᱡᱩᱫᱤ ᱟᱢ ᱡᱚᱢᱟᱜ ᱮᱢ ᱦᱟᱹᱴᱤᱧ ᱟᱠᱚ, ᱟᱢ ᱡᱩᱫᱤ ᱞᱟᱸᱜᱟᱴ ᱟᱠᱟᱱ ᱦᱚᱲ ᱡᱩᱫᱤ ᱟᱢᱮᱢ ᱩᱭᱩᱭᱮᱫᱮ ᱠᱷᱟᱱ, ᱟᱢ ᱡᱩᱫᱤ ᱡᱟᱦᱟᱸᱭ ᱚᱲᱟᱜ ᱵᱟᱹᱱᱩᱜ ᱛᱟᱭ, ᱩᱱᱤ ᱡᱩᱫᱤ ᱟᱢᱮᱢ ᱟᱢᱟᱜ ᱚᱲᱟᱜ ᱨᱮ ᱩᱱᱤᱢ ᱱᱮᱣᱛᱟᱭᱮᱫᱮ ᱠᱷᱟᱱ, ᱟᱹᱜᱩᱭᱮᱫᱮ ᱠᱷᱟᱱ, ᱢᱤᱫ ᱨᱚᱠᱚᱢ ᱛᱮ ᱨᱮᱸᱜᱮᱡ ᱚᱨᱮᱡ ᱠᱚ ᱟᱢ ᱡᱩᱫᱤᱢ ᱧᱮᱞᱮᱫ ᱠᱚᱢ, ᱡᱚᱜᱟᱲ ᱡᱚᱛᱚᱱᱮᱫ ᱠᱚ, ᱢᱮᱱᱫᱟᱭ ᱠᱷᱟᱱ ᱟᱢᱟᱜ ᱢᱟᱨᱥᱟᱞ ᱫᱚ ᱟᱸᱜᱟ ᱢᱟᱨᱥᱟᱞ ᱞᱮᱠᱟ ᱡᱷᱟᱠ ᱡᱷᱟᱠᱟᱣ ᱩᱰᱩᱠᱚᱜᱼᱟ᱾ ᱟᱨ ᱟᱢᱟᱜ ᱵᱩᱜᱤ ᱫᱚ ᱦᱟᱠᱚ ᱯᱟᱠᱚ ᱥᱟᱜᱮᱱ ᱜᱚᱫᱚᱜᱼᱟ᱾ ᱟᱨ ᱟᱢᱟᱜ ᱵᱩᱜᱤ ᱫᱚ ᱦᱟᱠᱚ ᱯᱟᱠᱚ ᱥᱟᱜᱮᱱ ᱜᱚᱫᱚᱜᱼᱟ᱾ ᱡᱩᱫᱤ ᱱᱚᱣᱟ ᱠᱚᱢ ᱪᱤᱠᱟ ᱞᱮᱠᱷᱟᱡ, ᱤᱥᱥᱚᱨ ᱨᱮ ᱢᱮᱱ ᱮᱫᱟ, ᱱᱚᱣᱟ ᱜᱚᱜ ᱠᱟᱛᱷᱟᱭ ᱢᱮᱱ ᱮᱫᱟ, ᱟᱢᱟᱜ ᱢᱟᱨᱥᱟᱞ ᱫᱚ ᱟᱸᱜᱟ ᱢᱟᱨᱥᱟᱞ ᱞᱮᱠᱟ ᱡᱷᱟᱠ ᱡᱷᱟᱠᱟᱜᱼᱟ, ᱟᱨ ᱟᱢ ᱫᱚ, ᱟᱢᱟᱜ ᱵᱩᱜᱤᱭᱟᱜ ᱫᱚ ᱦᱟᱠᱚ ᱯᱟᱠᱚ ᱥᱟᱜᱮᱱᱚᱜᱼᱟ᱾ ᱟᱢᱟᱜ ᱫᱷᱚᱨᱚᱢ ᱫᱚ ᱟᱢ ᱞᱟᱦᱟ ᱞᱟᱦᱟᱛᱮ ᱪᱟᱞᱟᱜᱼᱟ᱾ ᱯᱨᱚᱵᱷᱩᱣᱟᱜ ᱴᱷᱚᱱᱚᱠ ᱜᱮᱭᱮ ᱥᱟᱢᱴᱟᱣ ᱤᱫᱤ ᱢᱮᱭᱟ᱾ ᱯᱨᱚᱵᱷᱩᱣᱟᱜ ᱴᱷᱚᱱᱚᱠ ᱜᱮ ᱥᱟᱢᱴᱟᱣ ᱤᱫᱤ ᱢᱮᱭᱟ᱾ ᱩᱱᱨᱮ ᱟᱢ ᱫᱚᱢ ᱦᱚᱦᱚᱭᱟ ᱟᱨ ᱯᱨᱚᱵᱷᱩ ᱫᱚᱭ ᱨᱚᱲ ᱨᱩᱣᱟᱹᱲᱟᱢᱟ, ᱟᱢ ᱫᱚᱢ ᱜᱩᱦᱮᱨᱟ ᱟᱨ ᱩᱱᱤ ᱫᱚᱭ ᱢᱮᱱᱟ, ᱱᱚᱜᱼᱚᱭ ᱱᱚᱰᱮ ᱜᱮ ᱢᱤᱱᱟᱹᱧᱟ᱾ ᱛᱤᱱᱟᱹᱜ ᱢᱚᱡᱽ ᱠᱟᱛᱷᱟ ᱱᱚᱰᱮ ᱥᱚᱥᱛᱚᱨ ᱨᱮ ᱢᱮᱱᱮᱫ ᱠᱟᱱᱟ᱾ ᱡᱩᱫᱤ ᱟᱢ ᱱᱚᱜᱼᱚᱭ ᱱᱚᱣᱟ ᱠᱚ ᱡᱤᱱᱤᱥᱮᱢ ᱪᱮᱠᱟ ᱞᱮᱠᱷᱟᱡ, ᱱᱚᱜᱼᱚᱭ ᱱᱚᱣᱟ ᱡᱤᱱᱤᱥ ᱠᱚᱢ ᱪᱮᱠᱟ ᱞᱮᱠᱷᱟᱡ, ᱛᱚᱵᱮ ᱟᱢ ᱫᱚ ᱛᱤᱨᱮᱢ ᱤᱥᱥᱚᱨ ᱴᱷᱮᱡ ᱮᱢ ᱦᱤᱡᱩᱜᱼᱟ, ᱟᱢ ᱩᱱᱤᱭ ᱢᱮᱱᱟ, "ᱤᱧ ᱱᱚᱰᱮ ᱜᱮ ᱢᱤᱱᱟᱹᱧᱟ" ᱢᱮᱱᱛᱮ᱾ ᱩᱱᱤ ᱫᱚᱭ ᱜᱚᱝ ᱢᱮᱭᱟ, ᱩᱱᱤ ᱫᱚ ᱟᱢ ᱴᱷᱮᱡ ᱦᱤᱡᱩᱜᱼᱟ᱾ ᱟᱨ ᱱᱚᱰᱮ ᱢᱮᱱᱫᱟ, ᱟᱨ ᱞᱟᱦᱟ ᱥᱮᱫ ᱮ ᱢᱮᱱ ᱮᱫᱟ, ᱥᱚᱨᱤ, ᱤᱱᱴᱟᱨᱱᱮᱴ ᱵᱤᱪ ᱨᱮ ᱚᱦᱚᱧ ᱢᱮᱱᱟ ᱪᱮᱫ ᱪᱮᱠᱟ ᱞᱮᱱᱟ᱾ ᱚᱦᱚᱧ ᱢᱮᱱ ᱠᱮᱭᱟ ᱛᱤᱱᱟᱹᱜ ᱜᱷᱟᱹᱲᱤᱡ ᱵᱟᱯᱮ ᱟᱸᱡᱚᱢ ᱫᱟᱲᱮᱭᱟᱫᱟ᱾ ᱥᱚᱨᱤ, ᱴᱮᱠᱱᱳᱞᱚᱡᱤ, ᱤᱱᱴᱟᱨᱱᱮᱴ ᱚᱠᱟ ᱚᱠᱟ ᱫᱚ ᱜᱟᱲᱵᱟᱲᱟᱣ ᱮᱱ ᱜᱮ᱾ ᱮᱱᱤᱣᱮ, ᱛᱚᱵᱮ ᱚᱦᱚᱧ ᱢᱮᱱ ᱠᱮᱭᱟ ᱛᱤᱱᱟᱹᱜ ᱫᱷᱟᱹᱵᱤᱡ ᱯᱮ ᱟᱸᱡᱚᱢ ᱟᱠᱟᱫ ᱛᱟᱵᱚᱱᱟ᱾ ᱱᱚᱰᱮ ᱡᱩᱫᱤ ᱞᱟᱦᱟ ᱥᱮᱫ ᱵᱚᱱ ᱧᱮᱞ ᱤᱫᱤ ᱞᱮᱠᱷᱟᱡ, ᱱᱚᱰᱮ ᱵᱚᱱ ᱧᱮᱞ ᱠᱮᱫᱟ ᱡᱮ ᱤᱥᱥᱚᱨᱟᱜ ᱫᱮᱣᱟ ᱥᱮᱣᱟ ᱨᱮᱱᱟᱜ ᱢᱟᱱᱮ ᱜᱮ ᱱᱩᱠᱩ ᱫᱚ ᱪᱮᱫ ᱠᱚ ᱢᱮᱱᱮᱫ ᱛᱟᱦᱮᱸ ᱠᱟᱱᱟ? ᱩᱯᱟᱹᱥ ᱠᱚᱭ ᱡᱚᱝ, ᱩᱯᱟᱹᱥ ᱠᱚᱭ ᱡᱚᱝ᱾ ᱢᱮᱱᱠᱷᱟᱡ ᱩᱯᱟᱹᱥ ᱠᱚᱭ ᱡᱚᱝ ᱥᱟᱶ ᱥᱟᱶᱛᱮ ᱩᱱᱠᱩ ᱴᱷᱮᱡ ᱡᱩᱫᱤ ᱵᱚᱱ ᱢᱮᱱ ᱞᱮᱠᱷᱟᱡ ᱥᱟᱹᱨᱤ ᱵᱤᱪᱟᱹᱨ ᱵᱟᱝ ᱛᱟᱦᱮᱸ ᱠᱟᱱ ᱛᱟᱠᱚᱣᱟ᱾ ᱠᱚᱪᱞᱚᱱ ᱠᱷᱚᱱ ᱥᱟᱹᱫᱷᱤᱱ ᱵᱟᱠᱚ ᱥᱟᱹᱫᱷᱤᱱᱮᱫ ᱠᱚ ᱛᱟᱦᱮᱸ ᱠᱟᱱᱟ ᱦᱚᱲ ᱠᱚ᱾ ᱢᱮᱱᱠᱷᱟᱡ ᱤᱥᱥᱚᱨ ᱫᱚ ᱥᱟᱱᱟᱭᱮᱫᱮ ᱠᱟᱱᱟ ᱡᱮᱢᱚᱱ ᱟᱵᱚ ᱛᱟᱞᱟᱨᱮ ᱱᱚᱜᱼᱚᱭ ᱱᱚᱣᱟ ᱠᱚ ᱡᱤᱱᱤᱥ ᱛᱟᱦᱮᱱ, ᱡᱚᱜᱟᱲ ᱡᱚᱛᱚᱱ ᱨᱮᱱᱟᱜ, ᱡᱚᱢ ᱧᱩ, ᱦᱚᱨᱚᱜ ᱵᱟᱸᱫᱮ, ᱚᱲᱟᱜ ᱫᱩᱣᱟᱹᱨ, ᱡᱚᱛᱚ ᱡᱤᱱᱤᱥ ᱠᱚ ᱛᱟᱦᱮᱱ᱾ ᱟᱫᱚ ᱱᱚᱰᱮ ᱪᱮᱫ ᱞᱮᱠᱟ ᱩᱱᱤ ᱢᱮᱛᱟ ᱠᱚ ᱠᱟᱱᱟ, ᱡᱩᱫᱤ ᱞᱟᱦᱟ ᱥᱮᱫ ᱵᱚᱱ ᱧᱮᱞ ᱞᱮᱠᱷᱟᱡ, ᱱᱚᱰᱮ ᱢᱮᱱᱫᱟ, ᱫᱟᱭᱟ ᱟᱨ ᱥᱟᱹᱨᱤ ᱵᱤᱪᱟᱹᱨ ᱵᱟᱝ ᱛᱟᱦᱮᱸ ᱠᱟᱱᱛᱮ ᱤᱥᱨᱟᱭᱮᱞ ᱠᱚᱣᱟᱜ ᱩᱯᱟᱹᱥ ᱠᱚᱭ ᱡᱚᱝ ᱪᱮᱠᱟᱭᱮᱱᱟ? ᱪᱮᱠᱟᱭᱮᱱᱟ? ᱯᱟᱹᱦᱤᱞ ᱤᱥᱥᱚᱨ ᱩᱱᱠᱩᱣᱟᱜ ᱫᱮᱣᱟ ᱥᱮᱣᱟ ᱵᱟᱭ ᱟᱛᱟᱝ ᱞᱮᱫᱟ᱾ ᱤᱥᱥᱚᱨ ᱫᱚ ᱩᱱᱠᱩᱣᱟᱜ ᱫᱮᱣᱟ ᱥᱮᱣᱟ ᱵᱟᱭ ᱟᱛᱟᱝ ᱞᱮᱫᱟ᱾ ᱤᱥᱥᱚᱨ ᱩᱱᱠᱩᱣᱟᱜ ᱠᱚᱭ ᱡᱚᱝ ᱵᱟᱭ ᱟᱸᱡᱚᱢ ᱞᱮᱫᱟ᱾ ᱟᱨ ᱢᱟᱱᱣᱟ ᱠᱚᱨᱮ ᱢᱩᱥᱠᱤᱞᱟᱜ ᱦᱮᱡ ᱮᱱᱟ᱾ ᱛᱤᱦᱤᱧ ᱡᱩᱫᱤ ᱵᱚᱱ ᱧᱮᱞ ᱞᱮᱠᱷᱟᱡ ᱜᱚᱴᱟ ᱫᱷᱟᱹᱨᱛᱤ ᱨᱮ, ᱜᱚᱴᱟ ᱫᱷᱟᱹᱨᱛᱤ ᱨᱮ ᱱᱤᱛᱚᱜ ᱟᱹᱰᱤ ᱩᱛᱟᱹᱨ ᱦᱚᱲ ᱵᱷᱤᱛᱨᱤ ᱠᱷᱚᱡ ᱫᱚᱠᱚ ᱢᱮᱱ ᱮᱫᱟ, "ᱦᱮᱸ, ᱤᱧ ᱫᱚ ᱤᱥᱥᱚᱨ ᱨᱮᱧ ᱯᱟᱹᱛᱭᱟᱹᱣ ᱠᱟᱱᱟ᱾" ᱵᱷᱤᱛᱨᱤ ᱠᱷᱚᱡ ᱫᱚᱠᱚ ᱢᱮᱱᱟ, "ᱦᱮᱸ, ᱤᱧ ᱫᱚ ᱫᱷᱚᱨᱚᱢ ᱠᱟᱹᱢᱤ ᱦᱚᱲ ᱠᱟᱹᱱᱟᱹᱧ᱾" ᱵᱷᱤᱛᱨᱤ ᱠᱷᱚᱱ ᱫᱚᱠᱚ ᱢᱮᱱᱟ, "ᱤᱧ ᱫᱚ ᱫᱷᱚᱨᱚᱢ ᱵᱟᱧᱪᱟᱣ ᱦᱚᱲ ᱠᱟᱹᱱᱟᱹᱧ, ᱤᱧ ᱫᱚ ᱫᱷᱚᱨᱚᱢ ᱰᱟᱦᱟᱨ ᱨᱮ ᱪᱟᱞᱟᱜ ᱦᱚᱲ ᱠᱟᱹᱱᱟᱹᱧ᱾ ᱢᱮᱱᱠᱷᱟᱡ ᱥᱟᱹᱨᱤ ᱤᱥᱥᱚᱨ, ᱡᱤᱣᱮᱫ ᱤᱥᱥᱚᱨ ᱱᱚᱣᱟᱭ ᱢᱮᱱ ᱮᱫᱟ, ᱟᱢ ᱫᱚᱢ ᱩᱯᱟᱹᱥ ᱠᱚᱭ ᱡᱚᱝ ᱟᱠᱟᱫᱼᱟ, ᱟᱢ ᱫᱚ ᱦᱩᱭ ᱫᱟᱲᱮᱭᱟᱜᱼᱟ ᱢᱚᱱᱮᱢ ᱱᱤᱫᱷᱟᱹᱱ ᱟᱠᱟᱫ ᱛᱟᱢᱟ, ᱟᱢ ᱫᱚ ᱦᱩᱭ ᱫᱟᱲᱮᱭᱟᱜᱼᱟ ᱯᱟᱥᱮᱡ ᱟᱭᱢᱟ ᱨᱚᱠᱚᱢ ᱱᱚᱝᱠᱟᱱᱟᱜ ᱨᱤᱛᱤ ᱨᱤᱣᱟᱡᱽ, ᱟᱹᱨᱤᱪᱟᱹᱞᱤ, ᱚᱠᱟ ᱫᱚ ᱫᱷᱚᱨᱚᱢ ᱞᱮᱠᱷᱟᱜ ᱞᱟᱹᱜᱤᱫ ᱥᱮ ᱚᱠᱟᱴᱟᱜ ᱢᱤᱫᱴᱮᱡ ᱫᱷᱚᱨᱚᱢ ᱨᱮᱱᱟᱝ ᱟᱹᱨᱤᱪᱟᱹᱞᱤ ᱢᱮᱱᱟᱜ, ᱯᱟᱥᱮᱡ ᱦᱩᱭ ᱫᱟᱲᱮᱭᱟᱜᱼᱟ ᱟᱢ ᱫᱚ ᱟᱭᱢᱟ ᱨᱚᱠᱚᱢᱟᱜ ᱱᱚᱝᱠᱟᱱ ᱟᱹᱨᱤᱪᱟᱹᱞᱤ ᱫᱚᱢ ᱪᱤᱠᱟᱭᱮᱫ ᱠᱟᱱᱟ᱾ ᱢᱮᱱᱠᱷᱟᱱ ᱡᱩᱫᱤ ᱟᱢ ᱤᱥᱥᱚᱨᱟᱜ ᱚᱠᱟ ᱚᱱᱟ ᱥᱤᱨᱡᱚᱱ ᱠᱟᱱ, ᱚᱱᱟ ᱥᱤᱨᱡᱚᱱ ᱵᱟᱢ ᱡᱚᱛᱚᱱᱮᱫ, ᱟᱢ ᱡᱩᱫᱤ ᱤᱥᱥᱚᱨᱟᱜ ᱚᱠᱟ ᱥᱤᱨᱡᱚᱱ, ᱡᱚᱛᱚ ᱠᱷᱚᱡ ᱥᱚᱨᱚᱥ ᱥᱤᱨᱡᱚᱱ, ᱢᱤᱫᱴᱮᱡ ᱢᱟᱱᱣᱟ, ᱢᱤᱫᱴᱮᱡ ᱮᱴᱟᱜ ᱢᱟᱱᱣᱟ, ᱡᱩᱫᱤ ᱟᱢ ᱵᱟᱢ ᱵᱮᱸᱜᱮᱫ ᱟᱭ ᱠᱟᱱ ᱠᱷᱟᱱ, ᱩᱱᱤ ᱡᱩᱫᱤ ᱡᱟᱦᱟᱱ ᱢᱩᱥᱠᱤᱞᱟᱜ ᱨᱮ ᱢᱮᱱᱟᱭ, ᱟᱢ ᱡᱩᱫᱤ ᱩᱱᱤ ᱵᱟᱢ ᱡᱚᱛᱚᱱ ᱤᱫᱤ ᱠᱟᱱ ᱠᱷᱟᱡ, ᱛᱚᱵᱮ ᱟᱢᱟᱜ ᱠᱚᱭ ᱡᱚᱝ ᱫᱚ ᱵᱟᱝ ᱟᱸᱡᱚᱢᱚᱜᱼᱟ᱾ ᱟᱢᱟᱜ ᱠᱚᱭ ᱡᱚᱝ ᱫᱚ ᱵᱟᱝ ᱟᱸᱡᱚᱢᱚᱜᱼᱟ᱾ ᱛᱮᱦᱮᱧ ᱱᱤᱛᱚᱜ ᱵᱚᱱ ᱧᱮᱞ ᱞᱮᱠᱷᱟᱡ, ᱟᱵᱚᱨᱮᱱ ᱦᱚᱲ ᱦᱚᱯᱚᱱ ᱠᱚ ᱛᱟᱞᱟᱨᱮ ᱟᱹᱰᱤ ᱩᱛᱟᱹᱨ ᱦᱚᱲ ᱫᱚ ᱨᱮᱸᱜᱮᱡ ᱱᱟᱪᱟᱨ ᱢᱮᱱᱟᱜ ᱠᱚᱣᱟ, ᱟᱹᱰᱤ ᱩᱛᱟᱹᱨ ᱦᱚᱲ ᱫᱚ ᱵᱟᱹᱲᱤᱡ ᱫᱚᱥᱟ ᱨᱮ ᱢᱮᱱᱟᱜ ᱠᱚᱣᱟ᱾ ᱟᱨ ᱛᱮᱦᱮᱧ ᱤᱥᱥᱚᱨᱟᱜ ᱨᱟᱡᱽ ᱨᱮᱱᱟᱝ ᱵᱷᱟᱹᱜᱤ ᱥᱚᱢᱵᱟᱫ ᱨᱮᱱᱟᱝ ᱢᱮᱱ ᱨᱮᱱᱟᱝ ᱢᱟᱱᱮ ᱜᱮ ᱱᱚᱣᱟ ᱠᱟᱱᱟ ᱡᱮ ᱟᱵᱚ ᱡᱟᱦᱟᱸᱭ ᱤᱥᱥᱚᱨ ᱵᱚᱱ ᱵᱟᱰᱟᱭ ᱟᱠᱟᱫᱮ, ᱟᱵᱚ ᱡᱟᱦᱟᱸᱭ ᱤᱥᱥᱚᱨᱟᱜ ᱫᱩᱞᱟᱹᱲ ᱵᱚᱱ ᱩᱨᱩᱢ ᱟᱠᱟᱫ, ᱟᱵᱚ ᱡᱮᱢᱚᱱ ᱩᱱᱠᱩ ᱴᱷᱮᱡ ᱵᱚᱱ ᱪᱟᱞᱟᱜ ᱟᱨ ᱩᱱᱠᱩ ᱚᱱᱟ ᱤᱥᱥᱚᱨᱟᱜ ᱫᱩᱞᱟᱹᱲ ᱵᱚᱱ ᱥᱚᱫᱚᱨ ᱫᱟᱲᱮᱭᱟᱜ ᱩᱱᱠᱩ ᱴᱷᱮᱡ᱾ ᱚᱱᱟ ᱫᱚ ᱦᱩᱭ ᱫᱟᱲᱮᱭᱟᱜᱼᱟ ᱯᱟᱥᱮᱡ ᱠᱚ ᱨᱮᱸᱜᱮᱡ ᱚᱨᱮᱡ ᱜᱮ, ᱛᱚᱵᱮ ᱩᱱᱠᱩ ᱚᱱᱟ ᱨᱮᱸᱜᱮᱡ ᱠᱚ ᱠᱷᱚᱱ ᱟᱵᱚ ᱵᱚᱱ ᱩᱰᱩᱠ ᱠᱚ, ᱠᱚᱪᱞᱚᱱ ᱨᱮ ᱢᱮᱱᱟᱜ ᱠᱚ, ᱚᱱᱟ ᱠᱚᱪᱞᱚᱱ ᱠᱷᱚᱱ ᱟᱵᱚ ᱵᱚᱱ ᱪᱷᱟᱰᱟᱣ ᱠᱚ᱾ ᱪᱮᱫ ᱞᱮᱠᱟ ᱢᱤᱥᱚᱱᱟᱨᱤ ᱠᱚᱫᱚ ᱡᱩᱫᱟᱹ ᱡᱩᱫᱟᱹ ᱡᱟᱭᱜᱟ ᱨᱮ ᱦᱮᱡ ᱠᱟᱛᱮ ᱟᱭᱢᱟ ᱨᱚᱠᱚᱢ ᱱᱚᱝᱠᱟᱱ ᱯᱨᱚᱛᱷᱟ, ᱱᱚᱝᱠᱟᱱ ᱠᱩᱨᱤᱛᱤ ᱚᱠᱟ ᱛᱟᱦᱮᱸ ᱠᱟᱱ, ᱵᱟᱹᱲᱤᱡ ᱚᱠᱟ ᱱᱤᱭᱚᱢ ᱛᱟᱦᱮᱸ ᱠᱟᱱ, ᱚᱠᱟ ᱢᱟᱱᱣᱟ ᱠᱚᱠᱚ ᱵᱮᱱᱟᱣ ᱟᱠᱟᱫ ᱛᱟᱦᱮᱸ ᱠᱟᱱ, ᱢᱤᱫᱴᱮᱡ ᱢᱟᱱᱣᱟ ᱫᱚ ᱮᱴᱟᱜ ᱢᱟᱱᱣᱟ ᱢᱩᱥᱠᱤᱞᱟᱜ ᱨᱮ ᱫᱚᱦᱚᱭᱮᱫᱮ ᱠᱟᱱᱟ᱾ ᱚᱱᱠᱟᱱ ᱟᱹᱰᱤ ᱩᱛᱟᱹᱨ ᱚᱱᱠᱟᱱ ᱡᱤᱱᱤᱥ ᱠᱚ ᱠᱚ ᱚᱪᱚᱜ ᱠᱮᱫᱟ᱾ ᱡᱮᱞᱮᱠᱟᱢ ᱢᱮᱱ ᱠᱮᱭᱟ, ᱫᱟᱥ ᱯᱨᱚᱛᱷᱟ ᱛᱟᱦᱮᱸ ᱠᱟᱱᱟ, ᱥᱞᱮᱵᱷᱟᱨᱤ᱾ ᱱᱤᱛ ᱠᱟᱛᱮ ᱵᱚᱱ ᱧᱮᱞ ᱞᱮᱠᱷᱟᱡ, ᱚᱱᱟ ᱡᱤᱱᱤᱥ ᱟᱨᱦᱚᱸ ᱦᱮᱡ ᱨᱩᱣᱟᱹᱲ ᱠᱟᱱᱟ᱾ ᱱᱤᱛᱚᱜ ᱫᱩᱢᱠᱟᱹ ᱪᱷᱮᱛᱨᱚ ᱨᱮ ᱥᱩᱨ ᱫᱤᱱ ᱜᱤᱧ ᱪᱟᱞᱟᱣ ᱟᱠᱟᱱ ᱛᱟᱦᱮᱸ ᱠᱟᱱᱟ, ᱚᱲᱟᱜ ᱤᱧ ᱪᱟᱞᱟᱣ ᱟᱠᱟᱱ ᱛᱟᱦᱮᱸ ᱠᱟᱱᱟ᱾ ᱚᱸᱰᱮ ᱠᱚ ᱢᱮᱱᱫᱟ, ᱦᱤᱭᱩᱢᱮᱱ ᱴᱨᱟᱯᱷᱤᱠᱤᱝ᱾ ᱚᱱᱟ ᱫᱚ ᱚᱦᱚᱧ ᱢᱮᱱ ᱠᱮᱭᱟ, ᱥᱟᱱᱛᱟᱞᱤ ᱛᱮᱫᱚ ᱪᱮᱫ ᱵᱚᱱ ᱢᱮᱱᱟ? ᱢᱤᱫᱴᱮᱱ ᱦᱚᱲ ᱠᱚ ᱠᱩᱢᱵᱽᱲᱩ ᱟᱹᱛᱠᱤᱨᱮᱫ ᱠᱚᱣᱟ, ᱟᱨ ᱠᱷᱟᱥ ᱠᱟᱭᱛᱮ ᱠᱩᱲᱤ ᱜᱤᱫᱽᱨᱟᱹ ᱠᱚ ᱟᱹᱛᱠᱤᱨᱮᱫ ᱠᱚᱣᱟ᱾ ᱟᱨ ᱩᱱᱠᱩ ᱫᱚ ᱢᱤᱫ ᱨᱚᱠᱚᱢ ᱱᱚᱝᱠᱟᱱ ᱦᱟᱡᱚᱛ ᱨᱮᱠᱚ ᱤᱫᱤᱭᱮᱫ ᱠᱚᱣᱟ, ᱡᱟᱦᱟᱸ ᱫᱚ ᱩᱱᱠᱩ ᱫᱚ ᱢᱤᱫᱴᱮᱱ ᱥᱮᱠᱥ ᱣᱟᱨᱠᱟᱨ, ᱵᱮᱥᱭᱟ ᱠᱚ ᱵᱮᱱᱟᱣᱮᱫ ᱠᱚᱣᱟ᱾ ᱢᱤᱫ ᱨᱚᱠᱚᱢ ᱱᱚᱣᱟ ᱢᱤᱫᱴᱮᱱ ᱵᱟᱹᱲᱤᱡ, ᱟᱹᱰᱤ ᱛᱮᱫ ᱟᱹᱰᱤ ᱵᱟᱹᱲᱤᱡ ᱡᱤᱱᱤᱥ ᱟᱵᱚ ᱥᱚᱢᱟᱡᱽ ᱨᱮ ᱱᱤᱛᱚᱜ ᱦᱮᱡ ᱟᱠᱟᱱᱟ᱾ ᱟᱨ ᱱᱚᱣᱟ ᱠᱚ ᱚᱠᱟ ᱧᱮᱞᱚᱜ ᱠᱟᱱ, ᱱᱚᱣᱟ ᱫᱚ ᱤᱥᱥᱚᱨᱟᱜ ᱨᱟᱡᱽ ᱨᱮᱱᱟᱝ ᱴᱷᱤᱠ ᱩᱞᱴᱟᱹ ᱠᱟᱱᱟ᱾ ᱛᱮᱦᱮᱧ ᱫᱚ ᱟᱢ ᱫᱚᱢ ᱚᱠᱚᱭ ᱠᱟᱱᱟ? ᱟᱢ ᱫᱚ ᱛᱮᱦᱮᱧ ᱦᱩᱭ ᱫᱟᱲᱮᱭᱟᱜᱼᱟ ᱯᱟᱥᱮᱡ ᱟᱹᱰᱤ ᱩᱛᱟᱹᱨ ᱟᱢ ᱞᱟᱹᱴᱩ ᱞᱟᱹᱴᱩ ᱫᱷᱚᱨᱚᱢ ᱨᱮᱱᱟᱝ ᱠᱟᱹᱢᱤᱢ ᱠᱟᱹᱢᱤᱭᱮᱫᱟ, ᱢᱮᱱᱠᱷᱟᱡ ᱟᱢ ᱛᱟᱞᱟᱨᱮ ᱡᱩᱫᱤ ᱱᱚᱝᱠᱟᱱ ᱵᱟᱹᱲᱤᱡ ᱠᱟᱹᱢᱤ ᱦᱩᱭᱩᱜ ᱠᱟᱱ ᱟᱨ ᱚᱱᱟ ᱨᱮᱭᱟᱜ ᱞᱟᱹᱜᱤᱫ ᱪᱮᱫ ᱦᱚᱸ ᱵᱟᱢ ᱪᱮᱠᱟᱭᱮᱫ, ᱛᱚᱵᱮ ᱫᱚ ᱟᱢ ᱫᱚ ᱥᱟᱹᱨᱤ ᱤᱥᱥᱚᱨ ᱫᱚ ᱱᱤᱛ ᱫᱷᱟᱹᱵᱤᱡ ᱵᱟᱢ ᱵᱟᱰᱟᱭ ᱠᱟᱫᱮᱭᱟ᱾ ᱛᱮᱦᱮᱧ ᱟᱹᱰᱤ ᱩᱛᱟᱹᱨ ᱱᱚᱝᱠᱟᱱ ᱮᱠᱥᱯᱞᱚᱭᱴᱮᱥᱚᱱ ᱡᱤᱱᱤᱥ ᱦᱤᱡᱩᱜ ᱠᱟᱱᱟ᱾ ᱟᱹᱰᱤ ᱩᱛᱟᱹᱨ ᱟᱹᱫᱤᱵᱟᱹᱥᱤ ᱪᱷᱮᱛᱨᱚ ᱨᱮ ᱟᱭᱢᱟ ᱨᱚᱠᱚᱢ ᱱᱚᱝᱠᱟᱱ ᱡᱤᱱᱤᱥ ᱦᱩᱭᱩᱜ ᱠᱟᱱᱟ, ᱡᱟᱦᱟᱸ ᱞᱮᱠᱟ ᱨᱮᱠᱚ ᱠᱚᱪᱞᱚᱱ ᱚᱪᱚᱜ ᱠᱟᱱᱟ᱾ ᱟᱫᱚ ᱱᱚᱣᱟ ᱫᱚ ᱤᱥᱥᱚᱨᱟᱜ ᱥᱟᱱᱟ ᱫᱚ ᱵᱟᱝ ᱠᱟᱱᱟ᱾ ᱤᱥᱥᱚᱨᱟᱜ ᱥᱟᱱᱟ ᱫᱚ ᱱᱚᱣᱟ ᱠᱟᱱᱟ, ᱡᱮᱢᱚᱱ ᱱᱚᱣᱟ ᱫᱷᱟᱹᱨᱛᱤ ᱨᱮᱱ ᱠᱚᱢᱡᱳᱨ ᱠᱷᱚᱱ ᱠᱚᱢᱡᱳᱨ ᱦᱚᱲ ᱦᱚᱸ ᱢᱤᱫᱴᱮᱡ ᱥᱟᱹᱫᱷᱤᱱ ᱥᱟᱞᱟᱜ ᱮ ᱛᱟᱦᱮᱸ ᱫᱟᱲᱮᱭᱟᱜ, ᱢᱤᱫᱴᱮᱡ ᱥᱩᱞᱩᱠ ᱥᱟᱞᱟᱜ ᱮ ᱛᱟᱦᱮᱸ ᱫᱟᱲᱮᱭᱟᱜ᱾ ᱟᱨ ᱟᱵᱚᱨᱮᱱ ᱦᱚᱲ ᱠᱚ ᱟᱹᱰᱤ ᱡᱟᱹᱨᱩᱲ ᱜᱮᱭᱟ, ᱚᱱᱟᱛᱮ ᱩᱱᱤ ᱥᱟᱹᱨᱤ ᱤᱥᱥᱚᱨ ᱵᱚᱱ ᱵᱟᱰᱟᱭ᱾ ᱟᱨᱮ ᱢᱮᱱᱫᱟ, ᱛᱤᱨᱮ ᱟᱯᱮ ᱠᱚ ᱛᱟᱞᱟᱨᱮ ᱱᱚᱣᱟ ᱡᱤᱱᱤᱥ ᱠᱚ ᱧᱮᱞᱟ, ᱛᱤᱨᱮ ᱚᱠᱟ ᱤᱧᱤᱧ ᱵᱟᱹᱥᱩᱛᱟᱜ ᱠᱟᱱ, ᱨᱮᱸᱜᱮᱡ ᱚᱨᱮᱡ ᱠᱚ ᱡᱚᱛᱚᱱ ᱠᱚᱯᱮ, ᱡᱟᱦᱟᱸᱭ ᱠᱤᱪᱨᱤᱡ ᱵᱟᱹᱱᱩᱜ ᱛᱟᱭ ᱩᱱᱤ ᱩᱭᱩᱭᱮᱢ, ᱡᱟᱦᱟᱸᱭ ᱚᱲᱟᱜ ᱵᱟᱹᱱᱩᱜ ᱛᱟᱭ ᱩᱱᱤ ᱟᱢᱟᱜ ᱚᱲᱟᱜ ᱨᱮ ᱟᱫᱮᱨᱮᱢ᱾ ᱛᱟᱨ ᱢᱟᱱᱮ ᱫᱚ ᱱᱚᱣᱟ ᱠᱟᱱᱟ, ᱟᱵᱚ ᱛᱟᱞᱟᱨᱮ ᱡᱚᱜᱟᱲ ᱡᱚᱛᱚᱱ ᱨᱮᱱᱟᱜ ᱡᱩᱫᱤ ᱥᱛᱷᱤᱛᱤ ᱵᱚᱱ ᱵᱮᱱᱟᱣ ᱞᱮᱠᱷᱟᱡ, ᱤᱥᱥᱚᱨ ᱮ ᱢᱮᱱ ᱮᱫᱟ, ᱟᱯᱮᱭᱟᱜ ᱢᱟᱨᱥᱟᱞ ᱫᱚ, ᱟᱯᱮᱭᱟᱜ ᱧᱩᱛ ᱫᱚ ᱢᱟᱨᱥᱟᱞ ᱨᱮ ᱵᱚᱫᱚᱞᱚᱜᱼᱟ᱾ ᱟᱵᱚ ᱛᱮᱦᱮᱧ ᱟᱵᱚ ᱥᱟᱱᱛᱟᱞ ᱡᱟᱹᱛ ᱠᱚ ᱧᱩᱛ ᱠᱚᱨᱮ ᱢᱮᱱᱟᱜ ᱵᱚᱱᱟ, ᱮᱠᱮᱱ ᱱᱚᱣᱟ ᱤᱭᱟᱹ ᱨᱮᱜᱮ ᱧᱩᱛ ᱠᱚᱨᱮ ᱢᱮᱱᱟᱜ ᱵᱚᱱᱟ᱾ ᱟᱭᱢᱟ ᱨᱚᱠᱚᱢᱟᱜ ᱧᱩᱛ ᱠᱚ ᱢᱮᱱᱟᱜᱼᱟ, ᱵᱟᱹᱲᱤᱡᱟᱜ ᱠᱚ ᱢᱮᱱᱟᱜᱼᱟ᱾ ᱱᱚᱣᱟ ᱤᱭᱟᱹ ᱛᱮᱜᱮ ᱮᱱᱛᱮ ᱟᱵᱚ ᱛᱟᱞᱟᱨᱮ ᱩᱱᱤ ᱢᱟᱨᱥᱟᱞ ᱟᱹᱱᱤᱡ ᱤᱥᱥᱚᱨ ᱵᱟᱹᱱᱩᱭᱟ᱾ ᱟᱵᱚ ᱛᱟᱞᱟᱨᱮ ᱢᱟᱨᱥᱟᱞ ᱟᱹᱱᱤᱡ ᱤᱥᱥᱚᱨ ᱫᱚ ᱛᱚᱵᱮ ᱟᱹᱱᱤᱡ ᱜᱮ ᱦᱤᱡᱩᱜᱼᱟ, ᱛᱤᱨᱮ ᱟᱵᱚ ᱩᱱᱤᱭᱟᱜ ᱱᱚᱣᱟ ᱠᱟᱛᱷᱟ ᱠᱚ ᱞᱮᱠᱟᱛᱮ ᱵᱚᱱ ᱪᱟᱞᱟᱜ᱾ ᱞᱟᱦᱟ ᱥᱮᱫ ᱩᱥᱟᱹᱨᱟ ᱵᱚᱱ ᱢᱩᱪᱟᱹᱫᱟ᱾ ᱯᱨᱚᱵᱷᱩ ᱡᱤᱥᱩ ᱢᱟᱹᱥᱤ ᱪᱮᱫ ᱞᱟᱹᱜᱤᱫ ᱮ ᱦᱮᱡ ᱞᱮᱱᱟ, ᱚᱱᱟ ᱢᱤᱫ ᱵᱟᱨ ᱥᱚᱥᱛᱚᱨ ᱨᱮᱱᱟᱜ ᱠᱟᱛᱷᱟ ᱠᱷᱚᱡ ᱧᱮᱞ ᱠᱟᱛᱮ ᱵᱚᱱ ᱢᱩᱪᱟᱹᱫᱟ᱾ ᱚᱞᱢᱳᱥᱴ ᱴᱟᱭᱤᱢ ᱦᱩᱭᱮᱱ ᱛᱟᱵᱚᱱᱟ, ᱵᱤᱪ ᱨᱮ ᱰᱤᱥᱴᱟᱨᱵ ᱦᱩᱭ ᱞᱮᱱᱟ᱾ ᱟᱫᱚ ᱯᱨᱚᱵᱷᱩ ᱡᱤᱥᱩ ᱢᱟᱹᱥᱤ ᱦᱚᱸ ᱛᱤᱨᱮ ᱡᱮᱥᱟᱭᱟ ᱱᱟᱵᱤ ᱨᱮᱱᱟᱝ ᱯᱩᱛᱷᱤ ᱠᱚ ᱪᱟᱞ ᱟᱫᱮᱭᱟ, ᱟᱨ ᱱᱚᱣᱟᱧ ᱯᱟᱲᱦᱟᱣᱮᱫ ᱛᱟᱵᱚᱱᱟ, ᱞᱩᱠ ᱮ ᱚᱞ ᱟᱠᱟᱫ ᱵᱷᱟᱹᱜᱤ ᱥᱚᱢᱵᱟᱫ 4 ᱦᱟᱹᱴᱤᱧ, ᱚᱱᱟ ᱨᱮᱱᱟᱝ 17 ᱠᱷᱚᱱ 19 ᱠᱟᱹᱞᱤ ᱫᱷᱟᱹᱵᱤᱡ᱾ ᱱᱚᱰᱮ ᱢᱮᱱᱮᱫ ᱠᱟᱱᱟ, ᱯᱩᱛᱷᱤ ᱠᱚ ᱪᱟᱞ ᱟᱫᱮᱭᱟ ᱟᱨ ᱜᱩᱲᱦᱟᱹᱣ ᱟᱠᱟᱱ ᱯᱩᱛᱷᱤᱭᱮ ᱚᱴᱟᱜ ᱠᱮᱫ ᱠᱷᱟᱱ ᱚᱱᱟ ᱡᱟᱭᱜᱟᱭ ᱧᱟᱢ ᱠᱮᱫᱟ, ᱚᱱᱮ ᱚᱠᱟᱨᱮ ᱚᱞ ᱟᱠᱟᱱ᱾ ᱪᱮᱫ ᱚᱞ ᱟᱠᱟᱱᱟ? ᱯᱨᱚᱵᱷᱩ ᱨᱮᱱ ᱡᱤᱣ ᱫᱚᱭ ᱫᱮᱡ ᱟᱠᱟᱣᱫᱤᱧᱟ, ᱮᱱᱛᱮ ᱩᱱᱤ ᱫᱚ ᱤᱧᱮ ᱚᱡᱚᱜ ᱟᱠᱟᱫᱤᱧᱟ, ᱡᱮᱢᱚᱱ ᱨᱮᱸᱜᱮᱡ ᱚᱨᱮᱡ ᱠᱚ ᱵᱷᱟᱹᱜᱤ ᱥᱚᱢᱵᱟᱫ ᱤᱧ ᱯᱨᱚᱪᱟᱨ ᱟᱠᱚ, ᱪᱷᱟᱰᱟᱣ ᱠᱚ ᱞᱟᱹᱜᱤᱫ ᱮ ᱠᱳᱞ ᱟᱠᱟᱫᱤᱧᱟ, ᱟᱨ ᱵᱟᱱᱫᱤ ᱟᱠᱟᱱ ᱠᱚ ᱴᱷᱮᱱ ᱪᱷᱟᱰᱟᱣ ᱠᱚ ᱨᱮᱭᱟᱜ ᱠᱟᱛᱷᱟ, ᱠᱟᱬᱟ ᱦᱚᱲ ᱠᱚ ᱴᱷᱮᱱ ᱧᱮᱧᱮᱞ ᱨᱮᱭᱟᱜ ᱠᱟᱛᱷᱟ ᱵᱟᱰᱟᱭ ᱦᱚᱪᱚ ᱠᱚ ᱞᱟᱹᱜᱤᱫ, ᱟᱨ ᱩᱱᱤ ᱫᱚᱭ ᱠᱳᱞ ᱟᱠᱟᱫᱤᱧᱟ᱾ ᱟᱨ ᱠᱷᱮᱫ ᱟᱪᱚ ᱟᱠᱟᱱ ᱠᱚ ᱦᱚᱸ ᱚᱱᱟ ᱪᱷᱟᱰᱟ ᱯᱨᱚᱵᱷᱩ ᱠᱩᱥᱤᱭᱟᱜ ᱵᱤᱪᱟᱹᱨ ᱵᱚᱪᱷᱚᱨ ᱞᱟᱹᱭ ᱥᱟᱰᱮ ᱞᱟᱹᱜᱤᱫ ᱮ ᱦᱮᱡ ᱟᱠᱟᱱᱟ᱾ ᱱᱚᱰᱮ ᱵᱚᱱ ᱧᱮᱞ ᱞᱮᱠᱷᱟᱡ ᱯᱨᱚᱵᱷᱩ ᱡᱤᱥᱩ ᱢᱟᱹᱥᱤ ᱪᱮᱫ ᱞᱟᱹᱜᱤᱫ ᱮ ᱦᱮᱡ ᱞᱮᱱᱟ? ᱩᱱᱤ ᱱᱚᱰᱮᱭ ᱢᱮᱱᱫᱟ, ᱢᱟᱱᱣᱟ ᱟᱠᱚᱣᱟᱜ ᱠᱟᱹᱭ ᱞᱟᱹᱜᱤᱫ, ᱩᱱᱤ ᱢᱟᱱᱣᱟ ᱠᱚᱣᱟᱜ ᱠᱟᱹᱭ ᱞᱟᱹᱜᱤᱫ ᱫᱟᱬᱮᱜ ᱞᱟᱹᱜᱤᱫ ᱮ ᱦᱮᱡ ᱮᱱᱟ᱾ ᱨᱮᱸᱜᱮᱡ ᱚᱨᱮᱡ ᱠᱚ ᱵᱷᱟᱹᱜᱤ ᱥᱚᱢᱵᱟᱫ ᱠᱚ ᱯᱨᱚᱪᱟᱨ ᱠᱚ ᱞᱟᱹᱜᱤᱫ ᱮ ᱦᱮᱡ ᱮᱱᱟ᱾ ᱯᱨᱚᱵᱷᱩ ᱡᱤᱥᱩᱭ ᱢᱮᱱᱟ, ᱵᱚᱱᱫᱤ ᱟᱠᱟᱱ ᱠᱚ ᱴᱷᱮᱱ ᱪᱷᱟᱰᱟᱜ ᱨᱮᱭᱟᱜ ᱠᱟᱛᱷᱟ, ᱠᱷᱮᱫ ᱟᱠᱟᱱ ᱠᱚ ᱦᱚᱲ ᱠᱚ ᱞᱟᱹᱜᱤᱫ ᱵᱟᱧᱪᱟᱜ ᱨᱮᱭᱟᱜ ᱠᱟᱛᱷᱟ᱾ ᱛᱮᱦᱮᱧ ᱟᱵᱚᱨᱮᱱ ᱥᱟᱱᱛᱟᱞ ᱡᱟᱹᱛ ᱠᱚ ᱟᱹᱰᱤ ᱨᱚᱠᱚᱢᱟᱜ ᱠᱷᱮᱫ ᱠᱚᱨᱮ ᱢᱮᱱᱟᱜ ᱠᱚᱣᱟ, ᱟᱹᱰᱤ ᱨᱚᱠᱚᱢᱟᱜ ᱢᱩᱥᱠᱤᱞ ᱠᱚᱨᱮ ᱢᱮᱱᱟᱜ ᱠᱚᱣᱟ᱾ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱱᱚᱣᱟ ᱞᱟᱹᱜᱤᱫ ᱛᱮ ᱦᱮᱡ ᱞᱮᱱᱟ, ᱡᱮᱢᱚᱱ ᱟᱵᱚ ᱚᱱᱟ ᱤᱥᱥᱚᱨᱟᱜ ᱨᱟᱡᱽ ᱨᱮᱱᱟᱝ ᱠᱟᱛᱷᱟ ᱞᱟᱹᱭ ᱟᱵᱚᱱ᱾ ᱟᱨ ᱤᱥᱥᱚᱨᱟᱜ ᱨᱟᱡᱽ ᱨᱮᱱᱟᱝ ᱠᱟᱛᱷᱟ ᱫᱚ ᱱᱚᱜᱼᱚᱭ ᱱᱚᱣᱟ ᱠᱟᱱᱟ᱾ ᱤᱥᱥᱚᱨᱟᱜ ᱨᱟᱡᱽ ᱨᱮᱱᱟᱝ ᱠᱟᱛᱷᱟ ᱫᱚ ᱱᱚᱣᱟ ᱠᱟᱱᱟ, ᱡᱮᱢᱚᱱ ᱟᱵᱚ ᱠᱚ ᱛᱟᱞᱟᱨᱮ ᱱᱚᱣᱟ ᱡᱚᱜᱟᱲ ᱡᱚᱛᱚᱱ ᱨᱮᱱᱟᱝ, ᱫᱟᱭᱟ ᱫᱩᱞᱟᱹᱲ ᱨᱮᱱᱟᱝ ᱠᱟᱛᱷᱟ ᱛᱟᱦᱮᱱ᱾ ᱛᱮᱦᱮᱧ ᱡᱩᱫᱤ ᱵᱚᱱ ᱧᱮᱞ ᱞᱮᱠᱷᱟᱱ, ᱟᱵᱚ ᱠᱚᱭᱮᱠ ᱵᱚᱪᱷᱚᱨ ᱞᱟᱦᱟ ᱡᱩᱫᱤ ᱤᱧ ᱠᱟᱹᱴᱤᱡ ᱤᱧ ᱛᱟᱦᱮᱸ ᱠᱟᱱᱟ, ᱟᱵᱚ ᱥᱟᱱᱛᱟᱞ ᱡᱟᱹᱛ ᱠᱚᱨᱮ ᱟᱹᱰᱤ ᱛᱮᱫ ᱟᱹᱰᱤ ᱢᱚᱡᱽ ᱫᱩᱞᱟᱹᱲ ᱛᱟᱦᱮᱸ ᱠᱟᱱᱟ᱾ ᱢᱮᱱᱠᱷᱟᱱ ᱱᱤᱛᱚᱜ ᱟᱭᱢᱟ ᱠᱟᱨᱚᱱ ᱛᱮ, ᱡᱩᱫᱟᱹ ᱡᱩᱫᱟᱹ ᱠᱟᱨᱚᱱ ᱛᱮ ᱟᱵᱚ ᱟᱭᱢᱟ ᱨᱚᱠᱚᱢᱟᱜ ᱟᱵᱚ ᱛᱟᱞᱟᱨᱮ ᱵᱮᱱᱮ ᱵᱟᱹᱭᱨᱤ, ᱟᱭᱢᱟ ᱨᱚᱠᱚᱢᱟᱜ ᱢᱩᱥᱠᱤᱞᱟᱜ ᱠᱚ ᱧᱮᱞᱚᱜ ᱠᱟᱱᱟ᱾ ᱤᱥᱥᱚᱨᱟᱜ ᱥᱟᱱᱟ ᱫᱚ ᱱᱚᱣᱟ ᱠᱟᱱᱟ ᱡᱮ ᱟᱵᱚ ᱥᱟᱱᱛᱟᱞ ᱡᱟᱹᱛ ᱠᱚ ᱡᱮᱢᱚᱱ ᱵᱚᱱ ᱫᱩᱯᱩᱞᱟᱹᱲ, ᱟᱵᱚ ᱛᱟᱞᱟᱨᱮ ᱡᱮᱢᱚᱱ ᱫᱩᱞᱟᱹᱲ ᱛᱟᱦᱮᱱ, ᱟᱨ ᱛᱚᱵᱮ ᱟᱹᱱᱤᱡ ᱜᱮ ᱤᱥᱥᱚᱨᱟᱜ ᱵᱷᱚᱨ ᱟᱵᱚ ᱛᱟᱞᱟᱨᱮ ᱛᱟᱦᱮᱱᱟ᱾ ᱦᱳᱯ ᱯᱷᱚᱨ ᱥᱟᱱᱛᱟᱞ ᱥᱮᱡ ᱠᱷᱚᱡ ᱫᱚ ᱱᱚᱣᱟ ᱜᱮ ᱟᱥ ᱟᱨ ᱵᱷᱚᱨᱥᱟ ᱢᱮᱱᱟᱜᱼᱟ, ᱡᱮᱢᱚᱱ ᱤᱥᱥᱚᱨ ᱵᱟᱵᱟ ᱟᱵᱚ ᱛᱟᱞᱟᱨᱮ ᱦᱤᱡᱩᱜ, ᱟᱨ ᱤᱥᱥᱚᱨ ᱵᱟᱵᱟ ᱟᱵᱚ ᱛᱟᱞᱟᱨᱮ ᱡᱮᱢᱚᱱᱮ ᱛᱟᱲᱟᱢ, ᱟᱨ ᱩᱱᱤᱭᱟᱜ ᱵᱷᱚᱨ ᱠᱚ ᱡᱮᱢᱚᱱ ᱟᱵᱚ ᱵᱚᱱ ᱟᱴᱠᱟᱨ ᱫᱟᱲᱮᱭᱟᱜ᱾ ᱟᱫᱚ ᱟᱹᱰᱤ ᱟᱭᱢᱟ ᱥᱟᱨᱦᱟᱣ, ᱛᱮᱦᱮᱧ ᱯᱮ ᱡᱚᱲᱟᱣᱮᱱ ᱛᱟᱵᱚᱱᱟ ᱱᱚᱰᱮ ᱡᱩᱫᱟᱹ ᱡᱩᱫᱟᱹ ᱡᱟᱭᱜᱟ ᱠᱷᱚᱱ, ᱚᱱᱟ ᱤᱭᱟᱹᱛᱮ ᱟᱹᱰᱤ ᱛᱮᱫ ᱟᱹᱰᱤ ᱟᱭᱢᱟ ᱥᱟᱨᱦᱟᱣ᱾ ᱟᱨ ᱧᱮᱞᱮᱫ ᱯᱮ ᱠᱟᱹᱱᱟᱹᱧ ᱚᱠᱚᱭ ᱫᱚ ᱵᱟᱝᱞᱟᱫᱮᱥ ᱠᱷᱚᱱ, ᱡᱩᱫᱟᱹ ᱡᱩᱫᱟᱹ ᱡᱟᱭᱜᱟ ᱠᱚᱨᱮ ᱠᱷᱚᱱ ᱯᱮ ᱡᱚᱭᱮᱱ ᱟᱠᱟᱱ ᱛᱟᱵᱚᱱᱟ, ᱟᱹᱰᱤ ᱛᱮᱫ ᱟᱹᱰᱤ ᱟᱭᱢᱟ ᱥᱟᱨᱦᱟᱣ᱾ ᱫᱮᱞᱟ ᱵᱚᱱ ᱤᱥᱥᱚᱨᱟᱜ ᱛᱤ ᱨᱮᱵᱚᱱ ᱡᱤᱢᱟᱹᱜᱼᱟ, ᱡᱮᱢᱚᱱ ᱤᱥᱥᱚᱨ ᱵᱟᱵᱟ ᱟᱵᱚ ᱱᱚᱣᱟ ᱚᱠᱟ ᱨᱟᱡᱽ ᱨᱮᱱᱟᱝ ᱠᱟᱛᱷᱟ ᱵᱚᱱ ᱧᱮᱞ ᱟᱠᱟᱫ, ᱚᱱᱟ ᱥᱟᱹᱨᱤ ᱨᱟᱡᱽ, ᱤᱥᱥᱚᱨᱟᱜ ᱨᱟᱡᱽ ᱡᱮᱢᱚᱱ ᱟᱵᱚᱨᱮᱱ ᱦᱚᱲ ᱦᱚᱯᱚᱱ ᱠᱚ ᱛᱟᱞᱟ ᱨᱮᱵᱚᱱ ᱧᱮᱞ ᱫᱟᱲᱮᱭᱟᱜ, ᱚᱱᱟ ᱫᱩᱞᱟᱹᱲ ᱡᱮᱢᱚᱱ ᱵᱚᱱ ᱧᱮᱞ ᱫᱟᱲᱮᱭᱟᱜ, ᱚᱱᱟ ᱡᱚᱜᱟᱲ ᱟᱨ ᱡᱚᱛᱚᱱ ᱡᱮᱢᱚᱱ ᱵᱚᱱ ᱧᱮᱞ ᱫᱟᱲᱮᱭᱟᱜ, ᱚᱱᱟ ᱥᱟᱹᱨᱤ ᱵᱤᱪᱟᱹᱨ ᱡᱮᱢᱚᱱ ᱵᱚᱱ ᱧᱮᱞ ᱫᱟᱲᱮᱭᱟᱜ, ᱟᱵᱚ ᱛᱟᱞᱟᱨᱮ ᱢᱤᱫᱴᱮᱡ ᱦᱩᱞᱟᱹᱥ ᱟᱨ ᱨᱟᱹᱥᱠᱟᱹ ᱡᱮᱢᱚᱱ ᱵᱚᱱ ᱧᱮᱞ ᱫᱟᱲᱮᱭᱟᱜ᱾ ᱮ ᱥᱮᱨᱢᱟ ᱵᱟᱵᱟ, ᱟᱢᱟᱜ ᱨᱟᱡᱽ ᱞᱟᱹᱜᱤᱫ ᱞᱮ ᱠᱷᱚᱡᱚᱜ ᱠᱟᱱᱟ᱾ ᱪᱮᱫ ᱞᱮᱠᱟ ᱟᱢ ᱫᱚ ᱠᱚᱭ ᱨᱮ, ᱠᱚᱭ ᱡᱚᱝ ᱨᱮ ᱯᱨᱚᱵᱷᱩ, ᱯᱨᱚᱵᱷᱩ ᱡᱤᱥᱩ, ᱟᱢ ᱫᱚᱢ ᱪᱮᱫ ᱟᱫ ᱞᱮᱭᱟ, ᱡᱮᱢᱚᱱ ᱟᱞᱮ ᱫᱚ ᱱᱚᱣᱟ ᱫᱷᱟᱹᱨᱛᱤ ᱨᱮ ᱟᱢᱟᱜ ᱨᱟᱡᱽ ᱦᱤᱡᱩᱜ, ᱚᱱᱟ ᱞᱟᱹᱜᱤᱫ ᱞᱮ ᱠᱚᱭ ᱡᱚᱝ᱾ ᱮ ᱯᱨᱚᱵᱷᱩ, ᱱᱤᱛᱚᱜ ᱟᱞᱮ ᱡᱩᱫᱟᱹ ᱡᱩᱫᱟᱹ ᱡᱟᱭᱜᱟ ᱠᱷᱚᱱ ᱞᱮ ᱡᱚᱲᱟᱣ ᱟᱠᱟᱱᱟ, ᱢᱤᱫ ᱢᱚᱱ ᱟᱛᱮ, ᱮ ᱥᱮᱨᱢᱟ ᱵᱟᱵᱟ, ᱞᱮ ᱠᱚᱭᱮᱫ ᱢᱮ ᱠᱟᱱᱟ ᱡᱤᱥᱩ ᱢᱟᱹᱥᱤ ᱧᱩᱛᱩᱢ ᱛᱮ, ᱟᱞᱮ ᱨᱮᱱ ᱦᱚᱲ ᱦᱚᱯᱚᱱ ᱠᱚ ᱛᱟᱞᱟᱨᱮ ᱯᱨᱚᱵᱷᱩ ᱟᱢᱟᱜ ᱨᱟᱡᱽ ᱡᱮᱢᱚᱱ ᱦᱤᱡᱩᱜ ᱢᱟ᱾ ᱮ ᱯᱨᱚᱵᱷᱩ, ᱟᱢ ᱜᱮᱢ ᱜᱚᱲᱚ ᱟᱨᱮᱢ ᱵᱷᱚᱨ ᱟᱞᱮᱭᱟ᱾ ᱟᱹᱭᱩᱨ ᱞᱮᱢ ᱯᱨᱚᱵᱷᱩ, ᱟᱞᱮ ᱛᱟᱞᱟ ᱠᱚᱨᱮ ᱠᱷᱚᱱ ᱡᱩᱣᱟᱹᱱ ᱠᱚ ᱢᱤᱫᱴᱮᱱ ᱟᱹᱭᱩᱨ ᱠᱚᱢ ᱛᱮᱭᱟᱨ ᱠᱚᱣᱟ᱾ ᱮ ᱯᱨᱚᱵᱷᱩ, ᱞᱮ ᱠᱷᱚᱡᱚᱜ ᱠᱟᱱᱟ, ᱦᱤᱡᱩᱜ ᱠᱟᱱ ᱫᱤᱱ ᱨᱮ ᱥᱟᱱᱛᱟᱞ ᱡᱟᱹᱛ ᱠᱚ ᱛᱟᱞᱟᱨᱮ ᱡᱩᱫᱟᱹ ᱡᱩᱫᱟᱹ ᱠᱟᱹᱢᱤ ᱞᱟᱹᱜᱤᱫ, ᱩᱛᱱᱟᱹᱣ ᱠᱟᱹᱢᱤ ᱞᱟᱹᱜᱤᱫ, ᱫᱷᱚᱨᱚᱢ ᱠᱟᱹᱢᱤ ᱠᱟᱹᱢᱤ ᱞᱟᱹᱜᱤᱫ ᱟᱞᱮ ᱠᱚ ᱛᱟᱞᱟᱨᱮ ᱟᱹᱭᱩᱨ ᱠᱚᱢ ᱛᱤᱸᱜᱩ ᱠᱚᱣᱟ᱾ ᱯᱨᱚᱵᱷᱩ, ᱞᱮ ᱠᱚᱭᱮᱫ ᱢᱮ ᱠᱟᱱᱟ, ᱟᱢ ᱜᱮᱢ ᱜᱚᱲᱚ ᱟᱨᱮᱢ ᱵᱷᱚᱨ ᱟᱞᱮᱭᱟ᱾ ᱛᱮᱦᱮᱧ ᱱᱚᱣᱟ ᱥᱚᱢᱚᱭ ᱟᱢᱟᱜ ᱛᱤ ᱨᱮᱞᱮ ᱡᱤᱢᱟᱹᱭᱮᱫᱟ᱾ ᱟᱨ ᱦᱤᱡᱩᱜ ᱠᱟᱱ ᱫᱤᱱ ᱨᱮ ᱯᱨᱚᱵᱷᱩ, ᱟᱨ ᱜᱮ ᱵᱟᱹᱲᱛᱤ ᱪᱮᱫ ᱦᱚᱪᱚ ᱞᱮᱢ, ᱩᱥᱠᱩᱨ ᱞᱮᱢ ᱯᱨᱚᱵᱷᱩ, ᱟᱨ ᱟᱹᱭᱩᱨ ᱞᱮᱢ ᱯᱨᱚᱵᱷᱩ, ᱩᱫᱽᱜᱟᱹᱣ ᱞᱮᱢ ᱯᱨᱚᱵᱷᱩ ᱵᱷᱤᱛᱨᱤ ᱠᱷᱚᱱ, ᱡᱮᱢᱚᱱ ᱟᱢᱟᱜ ᱠᱟᱹᱢᱤ, ᱟᱢᱟᱜ ᱚᱱᱟ ᱥᱚᱱᱚᱛ ᱥᱟᱱᱟ ᱡᱮᱢᱚᱱ ᱞᱮ ᱯᱩᱨᱟᱹᱣ ᱫᱟᱲᱮᱭᱟᱜ, ᱟᱢᱟᱜ ᱨᱟᱡᱽ ᱨᱮᱱᱟᱝ ᱠᱟᱛᱷᱟ ᱡᱮᱢᱚᱱ ᱟᱞᱮ ᱞᱮ ᱯᱩᱨᱟᱹᱣ ᱫᱟᱲᱮᱭᱟᱜ, ᱟᱨ ᱟᱞᱮ ᱠᱚ ᱛᱟᱞᱟᱨᱮ ᱯᱨᱚᱵᱷᱩ ᱟᱢᱟᱜ ᱨᱟᱡᱽ ᱧᱮᱧᱮᱞ ᱥᱟᱱᱟᱭᱮᱫ ᱞᱮᱭᱟ᱾ ᱯᱨᱚᱵᱷᱩ, ᱜᱚᱲᱚ ᱟᱞᱮ ᱢᱮ, ᱢᱤᱢᱤᱫ ᱵᱟᱹᱲᱤᱡᱟᱜ ᱠᱷᱚᱱᱮᱢ ᱵᱟᱧᱪᱟᱣ ᱞᱮᱭᱟ᱾ ᱟᱞᱮ ᱠᱚ ᱛᱟᱞᱟᱨᱮ ᱛᱤᱱᱟᱹᱜ ᱵᱟᱹᱲᱤᱡᱟᱜ ᱡᱤᱱᱤᱥ ᱠᱚ ᱢᱮᱱᱟᱜ, ᱢᱟᱱᱣᱟ ᱠᱚᱣᱟᱜ ᱯᱷᱚᱨᱯᱷᱚᱱᱫᱤ, ᱟᱭᱢᱟ ᱨᱚᱠᱚᱢᱟᱜ ᱢᱩᱥᱠᱤᱞᱟᱜ ᱠᱚᱠᱚ ᱟᱹᱜᱩᱭᱮᱫ, ᱚᱱᱠᱟᱱ ᱡᱤᱱᱤᱥ ᱠᱚ ᱯᱨᱚᱵᱷᱩ ᱡᱤᱥᱩ ᱢᱟᱹᱥᱤ ᱧᱩᱛᱩᱢ ᱛᱮᱧ ᱚᱪᱚᱜ ᱜᱤᱰᱤ ᱠᱟᱜ ᱠᱟᱱᱟ᱾ ᱯᱨᱚᱵᱷᱩ, ᱟᱢ ᱜᱮ ᱟᱞᱮᱨᱮᱱ ᱟᱣᱛᱟᱱ ᱜᱟᱲᱮᱢ ᱦᱩᱭᱩᱜᱼᱟ᱾ ᱯᱨᱚᱵᱷᱩ, ᱟᱢ ᱜᱮ ᱯᱨᱚᱵᱷᱩ ᱟᱞᱮᱨᱮᱱ ᱵᱟᱵᱟᱧᱪᱟᱣᱤᱡ ᱮᱢ ᱦᱩᱭᱩᱜᱼᱟ᱾ ᱟᱢ ᱴᱷᱮᱡ ᱜᱮᱞᱮ ᱡᱤᱢᱟᱹᱜ ᱠᱟᱱᱟ, ᱟᱢ ᱴᱷᱮᱡ ᱜᱮᱞᱮ ᱱᱮᱦᱚᱨᱚᱜ ᱠᱟᱱᱟ, ᱟᱢ ᱜᱮᱞᱮ ᱥᱟᱵ ᱮᱫ ᱢᱮ ᱠᱟᱱᱟ᱾ ᱯᱨᱚᱵᱷᱩ, ᱟᱢ ᱜᱮ ᱜᱚᱲᱚ ᱟᱞᱮ ᱢᱮ᱾ ᱡᱟᱹᱨᱩᱲ ᱢᱮᱱᱟᱜ ᱛᱟᱞᱮᱭᱟ ᱯᱨᱚᱵᱷᱩ ᱟᱢᱟᱜ ᱨᱮᱭᱟᱜ᱾ ᱮ ᱯᱨᱚᱵᱷᱩ, ᱟᱢ ᱵᱮᱸᱜᱮᱫ ᱟᱞᱮ ᱢᱮ, ᱫᱟᱭᱟᱜ ᱢᱮ ᱢᱤᱫ ᱫᱚᱢ ᱯᱨᱚᱵᱷᱩ, ᱟᱢᱟᱜ ᱫᱩᱞᱟᱹᱲ ᱨᱮ ᱯᱨᱚᱵᱷᱩ, ᱟᱞᱮ ᱟᱢᱟᱜ ᱦᱤᱨᱞᱟᱹ ᱨᱮ ᱯᱨᱚᱵᱷᱩ, ᱟᱢ ᱟᱹᱜᱩ ᱞᱮᱢ ᱯᱨᱚᱵᱷᱩ, ᱞᱮ ᱱᱮᱦᱚᱨᱚᱜ ᱠᱟᱱᱟ᱾ ᱯᱨᱚᱵᱷᱩ, ᱟᱞᱮᱨᱮᱱ ᱥᱟᱱᱛᱟᱞ ᱡᱟᱹᱛ ᱠᱚᱣᱟᱜ ᱢᱤᱢᱤᱫ ᱠᱟᱹᱭ ᱠᱚᱢ ᱤᱠᱟᱹ ᱠᱟᱜᱼᱟ ᱯᱨᱚᱵᱷᱩ᱾ ᱟᱨ ᱯᱨᱚᱵᱷᱩ, ᱢᱤᱫ ᱫᱚᱢ ᱟᱞᱮᱨᱮᱱ ᱡᱟᱹᱛ ᱠᱚᱨᱮ ᱟᱢ ᱜᱮ ᱫᱟᱭᱟᱜ ᱢᱮ, ᱜᱚᱲᱚ ᱟᱨ ᱵᱷᱚᱨ ᱟᱞᱮ ᱢᱮ᱾ ᱥᱟᱨᱦᱟᱣ ᱢᱮ ᱠᱟᱱᱟᱞᱮ, ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱟᱫᱚ ᱟᱹᱰᱤ ᱟᱭᱢᱟ ᱥᱟᱨᱦᱟᱣ ᱛᱮᱦᱮᱧ ᱯᱮ ᱡᱚᱲᱟᱣᱮᱱ ᱛᱟᱵᱚᱱ ᱱᱚᱣᱟ ᱞᱟᱹᱜᱤᱫ ᱛᱮ᱾ ᱪᱟᱞᱟᱣᱮᱱ ᱫᱤᱱ ᱠᱚᱨᱮ ᱱᱮᱯᱟᱞ ᱠᱷᱚᱱ ᱢᱤᱫᱴᱮᱡ ᱥᱮᱨᱮᱧ, ᱥᱟᱨᱦᱟᱣ ᱥᱮᱨᱮᱧ ᱠᱚ ᱠᱳᱞ ᱞᱮᱫᱟ᱾ ᱚᱱᱟ ᱥᱟᱨᱦᱟᱣ ᱥᱮᱨᱮᱧ ᱟᱸᱡᱚᱢ ᱟᱸᱡᱚᱢ ᱛᱮ ᱛᱮᱦᱮᱧ ᱵᱚᱱ ᱢᱩᱪᱟᱹᱫᱟ᱾ ᱟᱨ ᱟᱹᱰᱤ ᱟᱭᱢᱟ ᱥᱟᱨᱦᱟᱣ ᱛᱮᱦᱮᱧ ᱯᱮ ᱡᱚᱲᱟᱣᱮᱱ ᱛᱟᱵᱚᱱ, ᱚᱱᱟ ᱞᱟᱹᱜᱤᱫ ᱛᱮ God bless you. ᱯᱨᱚᱵᱷᱩ ᱟᱵᱚ ᱡᱚᱛᱚ ᱠᱚᱭ ᱵᱷᱚᱨ ᱟᱵᱚᱱᱟ᱾